ᱫᱚ ᱟᱢ ᱞᱮᱠᱟᱱ ᱵᱩᱲᱦᱤ ᱠᱟᱱᱟᱢ᱾ ᱤᱧ ᱫᱚ ᱩᱱᱟᱹᱜ ᱢᱚᱡᱽ ᱢᱚᱡᱽ ᱦᱟᱹᱴᱭᱟᱹ ᱠᱷᱚᱡ ᱴᱟᱢᱟᱴᱚᱨ ᱠᱚᱧ ᱠᱤᱨᱤᱧ ᱟᱹᱜᱩᱣᱟᱢ ᱠᱟᱱᱟ, ᱡᱚᱛᱚᱣᱟᱜ, ᱯᱚᱴᱚᱢ ᱠᱚᱵᱤ, ᱵᱟᱦᱟ ᱠᱚᱵᱤ, ᱡᱚᱛᱚ ᱠᱚᱵᱤ, ᱟᱨ ᱤᱧ ᱡᱚᱢᱤᱧ ᱮᱢ ᱜᱚᱴᱟᱣ ᱠᱟᱫᱟ, ᱞᱟᱛᱟᱨ ᱡᱟᱸᱜᱟ ᱠᱷᱚᱡ ᱡᱚᱢᱤᱧ ᱮᱢ ᱜᱚᱴᱟᱣ ᱠᱟᱫᱟ᱾ ᱴᱷᱤᱠ ᱜᱮᱭᱟ, ᱛᱤᱦᱤᱧ ᱫᱚ ᱱᱚᱣᱟ ᱴᱷᱮᱸᱜᱟ ᱯᱟᱨᱠᱚᱢ ᱞᱟᱛᱟᱨ ᱨᱤᱧ ᱫᱚᱦᱚ ᱠᱟᱜᱼᱟ᱾ ᱟᱨ ᱡᱩᱫᱤ ᱟᱹᱭᱥᱟᱹᱱᱮ ᱡᱚᱢᱮᱧᱟ ᱵᱟᱝ, ᱞᱟᱛᱟᱨ ᱡᱟᱸᱜᱟ ᱠᱷᱚᱱ ᱱᱚᱝᱠᱟᱧ ᱫᱟᱞᱮᱭᱟ ᱵᱟᱝ, ᱰᱟᱴᱟ ᱦᱚᱸᱧ ᱫᱟᱞ ᱪᱷᱟᱲᱟᱣ ᱛᱟᱭᱟ᱾ ᱟᱢ ᱞᱮᱠᱟᱱ ᱵᱩᱲᱦᱤ ᱵᱩᱡᱷᱟᱹᱣ ᱛᱮᱫ ᱞᱟᱝ ᱧᱟᱢ ᱦᱚᱪᱚ ᱢᱮᱭᱟ᱾ ᱡᱩᱫᱤ ᱫᱷᱤᱱᱟᱹᱱᱮ ᱡᱚᱢᱮᱧ ᱠᱷᱟᱱ, ᱞᱟᱛᱟᱨ ᱡᱟᱸᱜᱟ ᱠᱷᱚᱱ ᱡᱚᱢᱮᱧ ᱠᱷᱟᱱ ᱱᱚᱝᱠᱟᱧ ᱫᱟᱞᱮᱭᱟ, ᱱᱚᱝᱠᱟᱧ ᱫᱟᱞᱮᱭᱟ ᱵᱟᱝ, ᱮᱠᱫᱚᱢ ᱛᱚ ᱰᱟᱴᱟ ᱠᱚᱧ ᱫᱟᱞ ᱪᱷᱟᱲᱟᱣ ᱛᱟᱭᱟ᱾ ᱟᱢ ᱞᱮᱠᱟᱱ ᱵᱩᱲᱦᱤ ᱠᱟᱱᱟᱢ᱾ ᱪᱟᱞᱟᱣ ᱞᱮᱱ ᱜᱮ, ᱱᱚᱣᱟ ᱫᱚ ᱯᱟᱨᱠᱚᱢ ᱞᱟᱛᱟᱨ ᱨᱤᱧ ᱫᱚᱦᱚ ᱠᱟᱜᱼᱟ᱾ ᱴᱷᱤᱠ ᱜᱮᱭᱟ, ᱪᱟᱞᱟᱣ ᱞᱮᱱ ᱜᱮ᱾ ᱢᱤᱫᱴᱮᱱ ᱵᱟᱫᱢᱟᱥ ᱰᱟᱝᱨᱟ ᱢᱮᱱᱟᱭᱟ, ᱡᱩᱛᱤ ᱛᱮᱦᱚᱸ ᱵᱟᱭ ᱴᱟᱨᱦᱟᱜᱼᱟ, ᱛᱚᱞ ᱛᱚᱞ ᱛᱮᱢ ᱛᱷᱟᱠᱟᱣ ᱩᱛᱟᱹᱨ ᱠᱚᱜᱼᱟ᱾ ᱜᱩᱯᱤᱢ ᱤᱫᱤᱭᱟ, ᱞᱟᱜᱟ ᱛᱮᱦᱚᱸ ᱵᱟᱢ ᱛᱤᱭᱟᱹᱜᱮᱭᱟ᱾ ᱩᱱᱤ ᱜᱮ ᱡᱚᱛᱚ ᱡᱩᱛᱤ ᱢᱟᱭ ᱛᱚᱯᱟᱜ ᱪᱟᱵᱟ ᱠᱮᱫ᱾ ᱱᱚᱣᱟᱧ ᱡᱩᱛ ᱠᱟᱜ ᱞᱮᱜᱮ᱾ ᱟᱹᱰᱤ ᱢᱩᱥᱠᱤᱞᱮᱢ ᱵᱩᱡᱷᱟᱹᱣᱟ᱾ ᱰᱟᱝᱨᱟ ᱦᱚᱸ᱾ ᱪᱮᱫ ᱪᱤᱠᱟᱹᱭᱮᱫᱟ? ᱱᱚᱜᱼᱚᱭ ᱪᱚ ᱡᱩᱛᱤᱧ ᱡᱩᱡᱩᱛ ᱠᱟᱜ᱾ ᱩᱱᱤ ᱵᱷᱩᱴᱠᱟᱹ ᱰᱟᱝᱨᱟ ᱪᱚ ᱛᱚᱞ ᱛᱮᱜᱮ ᱪᱚ ᱵᱟᱭ ᱥᱟᱢᱵᱲᱟ᱾ ᱚᱱᱟ ᱨᱮᱜᱮ ᱛᱷᱚᱨ ᱜᱩᱯᱤ ᱥᱮᱫ ᱦᱚᱸ ᱠᱷᱩᱫᱟᱹᱣ ᱛᱷᱟᱠᱟᱣ ᱦᱚᱪᱚ ᱢᱮᱭᱟ᱾ ᱚᱱᱟᱛᱮ ᱱᱚᱣᱟᱧ ᱛᱚᱞ ᱠᱟᱡᱟᱠ ᱠᱟᱜ ᱠᱟᱱᱟ᱾ ᱦᱚᱰᱜᱚᱨ ᱮᱱᱟ᱾ ᱩᱱᱤ ᱢᱩᱸᱰᱨᱟᱹ ᱰᱟᱝᱨᱟ ᱫᱚ ᱦᱚᱰᱜᱚᱨ ᱦᱚᱸ ᱪᱮᱫ, ᱚᱱᱟ ᱦᱚᱸ ᱯᱷᱩᱲᱩᱡ ᱜᱤᱰᱤ ᱜᱚᱫ ᱠᱟᱜ᱾ ᱚᱱᱟ ᱨᱮᱜᱮ ᱛᱚ ᱢᱩᱥᱠᱤᱞ ᱫᱚᱢ ᱵᱩᱡᱷᱟᱹᱣᱟ᱾ ᱦᱮᱸ ᱛᱚ᱾ ᱢᱟ ᱛᱚᱞ ᱥᱟᱹᱛ ᱠᱮᱫᱟ? ᱟᱫᱚ ᱡᱷᱚᱞᱟ ᱠᱚᱢ ᱟᱹᱜᱩ ᱠᱮᱫ ᱫᱚ ᱪᱮᱫ ᱵᱮᱯᱟᱨ? ᱟᱫᱚ ᱪᱮᱫ ᱵᱮᱯᱟᱨ ᱮᱱᱛᱮ? ᱟᱫᱚ ᱱᱚᱜᱼᱚᱭ ᱩᱛᱩᱭ ᱞᱟᱹᱜᱤᱫ ᱟᱨ ᱪᱮᱫ ᱦᱚᱸ ᱵᱟᱹᱱᱩᱜᱼᱟ ᱩᱛᱩ ᱡᱤᱱᱤᱥ᱾ ᱩᱛᱩ ᱡᱤᱱᱤᱥ ᱵᱟᱹᱱᱩᱜᱼᱟ? ᱟᱫᱚ ᱦᱟᱹᱴᱤᱭᱟᱹ ᱠᱟᱱᱟ ᱛᱤᱦᱤᱧ ᱫᱚ, ᱟᱫᱚ ᱚ ᱦᱚ ᱦᱚ, ᱵᱟᱢ ᱫᱤᱥᱟᱹᱭᱮᱫᱟ? ᱦᱟᱹᱴᱤᱭᱟᱹ᱾ ᱟᱪᱪᱷᱟ, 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 ᱟᱪᱪᱷᱟ᱾ ᱴᱷᱤᱠ, ᱴᱷᱤᱠ, ᱴᱷᱤᱠ᱾ ᱱᱮ, ᱥᱚᱭᱫᱟ ᱟᱹᱜᱩᱭ ᱢᱮ᱾ ᱥᱚᱭᱫᱟᱧ ᱟᱹᱜᱩᱭᱟ᱾ ᱱᱚᱜᱼᱚᱭ ᱱᱚᱣᱟ ᱨᱮ ᱯᱚᱭᱥᱟᱧ ᱫᱚᱦᱚ ᱟᱠᱟᱫᱟ, ᱱᱚᱣᱟ᱾ ᱟᱪᱪᱷᱟ, ᱦᱚ, ᱪᱮᱫ ᱠᱚᱧ ᱟᱹᱜᱩᱭᱟ? ᱪᱮᱫ ᱠᱚᱢ ᱟᱹᱜᱩᱭᱟ? ᱯᱚᱴᱚᱢ ᱠᱚᱵᱤ, ᱟᱨᱦᱚᱸ ᱵᱟᱦᱟ ᱠᱚᱵᱤ᱾ ᱵᱟᱦᱟ ᱠᱚᱵᱤ᱾ ᱟᱨᱦᱚᱸ ᱴᱟᱢᱟᱴᱚᱨ᱾ ᱴᱟᱢᱟᱴᱚᱨ᱾ ᱟᱨᱦᱚᱸ ᱟᱹᱞᱩ᱾ ᱟᱹᱞᱩ᱾ ᱦᱮᱸ᱾ ᱟᱪᱪᱷᱟ, ᱫᱩ ᱛᱚᱵᱮ ᱟᱨ ᱯᱚᱭᱥᱟ ᱡᱷᱚᱞᱟ ᱢᱟᱢ ᱩᱰᱩᱠ ᱠᱟᱫᱟ, ᱟᱝᱜᱽᱨᱚᱵ ᱦᱚᱸ ᱩᱰᱩᱠ ᱠᱟᱹᱛᱤᱧ ᱢᱮ᱾ ᱟᱝᱜᱽᱨᱚᱵ? ᱦᱮᱸ, ᱫᱩ, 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 ᱫᱩ᱾ ᱚᱠᱟ ᱠᱚᱨᱮ ᱪᱚ ᱛᱩᱫ ᱠᱟᱛᱮᱢ ᱫᱚᱦᱚ ᱟᱠᱟᱫ, ᱚᱠᱟᱨᱮᱢ ᱫᱚᱦᱚ ᱟᱠᱟᱫᱟ? ᱰᱟᱝ ᱨᱮ ᱪᱚ ᱢᱮᱱᱟᱜᱼᱟ, ᱰᱟᱝ ᱨᱮ᱾ ᱟᱹᱜᱩᱭ ᱢᱮ ᱫᱩ᱾ ᱚᱱᱟ ᱰᱟᱝ ᱨᱮ? ᱦᱟᱯᱮᱧ ᱟᱹᱜᱩᱭᱮᱫᱟ᱾ ᱦᱮᱸ, ᱟᱹᱜᱩᱭ ᱢᱮ᱾ ᱯᱟᱭᱥᱟ ᱢᱟ ᱞᱮᱠᱷᱟ ᱥᱩᱢᱩᱝ ᱜᱮ ᱮᱢ ᱠᱟᱹᱫᱤᱧ, ᱢᱤᱫ ᱯᱩᱣᱟ ᱨᱮᱭᱟᱜ ᱦᱚᱸ ᱵᱟᱭ ᱮᱢ ᱵᱟᱹᱲᱛᱤ ᱠᱟᱹᱫᱤᱧ᱾ ᱟᱹᱰᱤ ᱦᱩᱥᱤᱭᱟᱹᱨ ᱜᱚᱜᱚ ᱦᱚᱲ᱾ ᱱᱮ, ᱪᱮᱫ ᱠᱚᱢ ᱵᱟᱠᱷᱮᱲ ᱵᱟᱲᱟᱭᱮᱫᱟ? ᱟᱸᱡᱚᱢᱮᱫ ᱠᱟᱹᱱᱟᱹᱧ᱾ ᱟᱸᱡᱚᱢᱮᱫ ᱠᱟᱱᱟᱢ, ᱟᱫᱚ ᱢᱤᱫ ᱯᱩᱣᱟ ᱜᱟᱱ ᱨᱮᱭᱟᱜ ᱦᱚᱸ ᱵᱟᱢ ᱮᱢ ᱵᱟᱹᱲᱛᱤ ᱠᱟᱹᱣᱫᱤᱧᱟ᱾ ᱚᱠᱚᱭ ᱪᱚ ᱜᱟᱛᱮ ᱠᱚᱠᱚ ᱧᱟᱯᱟᱢᱚᱜᱼᱟ, ᱵᱟᱭ ᱞᱟᱸᱫᱟᱣᱟᱢᱟ, ᱦᱮᱸᱫᱟᱭᱟ, ᱧᱩ ᱦᱚᱪᱚ ᱞᱟᱝ ᱢᱮ᱾ ᱢᱟᱥᱮ ᱟᱫᱚ ᱯᱚᱭᱥᱟ ᱫᱚ ᱦᱤᱥᱟᱹᱵ ᱥᱩᱢᱩᱝ ᱮᱢ ᱮᱢ ᱠᱟᱹᱣᱫᱤᱧᱟ, ᱚᱱᱠᱟ ᱫᱚ ᱚᱠᱟ ᱞᱮᱠᱟ? ᱦᱟᱺᱰᱤ ᱧᱩᱭ ᱞᱟᱹᱜᱤᱫ ᱡᱷᱤᱱᱡᱷᱤᱱᱟᱹᱜ ᱠᱟᱱ, ᱱᱚᱰᱮ ᱥᱚᱭᱫᱟ ᱵᱟᱝ ᱠᱩᱞᱟᱹᱜ ᱠᱟᱱ᱾ ᱦᱟᱺᱰᱤ ᱧᱩ ᱞᱟᱹᱜᱤᱫ ᱫᱚ ᱵᱟᱹᱧ ᱡᱷᱤᱱᱡᱷᱤᱱᱟᱹᱜ ᱠᱟᱱᱟ, ᱟᱨ ᱤᱧ ᱫᱚ ᱵᱟᱹᱧ ᱧᱩᱭᱟ᱾ ᱟᱵᱚ ᱦᱚᱲ ᱦᱚᱯᱚᱱ ᱫᱚ ᱜᱟᱛᱮ ᱠᱚ ᱧᱟᱯᱟᱢᱚᱜᱼᱟ, ᱯᱮᱲᱟ ᱠᱚ ᱧᱟᱯᱟᱢᱚᱜᱼᱟ, ᱞᱟᱸᱫᱟᱣᱟᱢᱟᱭ, ᱵᱟᱨ ᱠᱟᱛᱷᱟᱭ ᱞᱟᱸᱫᱟᱣᱟᱢᱟ, ᱵᱟᱢ ᱧᱩ ᱦᱚᱪᱚ ᱞᱟᱜᱟᱜ, ᱪᱮᱫ ᱮᱢ ᱨᱚᱲ ᱨᱩᱣᱟᱹᱲᱟᱭᱟ? ᱟᱨᱦᱚᱸ ᱱᱚᱣᱟ ᱢᱤᱫᱴᱟᱝ ᱠᱟᱛᱷᱟ, ᱵᱟᱠᱚ ᱢᱮᱱᱟ ᱜᱤᱫᱟᱹᱨ ᱱᱟ ᱯᱤᱫᱟᱹᱨ ᱛᱟᱹᱠᱤᱱ ᱟᱨ ᱠᱟᱹᱧᱡᱩᱥ ᱨᱮᱭᱟᱜ ᱢᱩᱪᱟᱹᱫ ᱠᱩᱴᱷᱤᱭᱟᱹ ᱥᱮ ᱠᱩᱴᱷᱤᱭᱟᱹ, ᱚᱠᱚᱭ ᱢᱤᱫ ᱯᱟᱴ ᱜᱟᱱ ᱦᱚᱸ ᱵᱟᱭ ᱮᱢᱚᱜ ᱠᱟᱱ, ᱢᱤᱫ ᱛᱚᱞ ᱦᱚᱸ ᱵᱟᱭ, ᱦᱚᱲ ᱫᱚᱠᱚ ᱞᱟᱸᱫᱟᱭᱟ ᱥᱮ ᱵᱟᱝ? ᱟᱫᱚ ᱚᱱᱟᱛᱤᱧ ᱢᱮᱱᱮᱫ ᱠᱟᱱᱟ, ᱤᱧ ᱧᱩ ᱞᱟᱹᱜᱤᱫ ᱫᱚ ᱵᱟᱪᱚᱧ ᱢᱮᱱᱮᱫ ᱠᱟᱱ, ᱤᱧ ᱫᱚ ᱵᱟᱹᱧ ᱧᱩᱭᱟ, ᱧᱩ ᱜᱮ ᱵᱟᱹᱧ ᱧᱩᱭᱟ, ᱚᱱᱟ ᱫᱚ ᱜᱟᱛᱮ ᱞᱟᱹᱜᱤᱫ᱾ ᱚᱱᱟ ᱢᱟ ᱦᱮᱸ ᱜᱮ᱾ ᱚᱱᱟ ᱢᱟ ᱦᱮᱸ ᱜᱮ᱾ ᱟᱢ ᱟᱪᱪᱷᱟᱢ ᱢᱮᱱᱫᱟ ᱜᱤᱫᱟᱹᱨ ᱯᱤᱫᱟᱹᱨ ᱵᱟᱹᱱᱩᱜ ᱠᱚ ᱛᱟᱞᱟᱝᱟ᱾ ᱤᱧ ᱢᱮᱱᱫᱟ, ᱟᱨ ᱦᱚᱲ ᱦᱚᱸᱠᱚ ᱢᱮᱱᱫᱟ ᱜᱤᱫᱟᱹᱨ ᱯᱤᱫᱟᱹᱨ ᱵᱟᱹᱱᱩᱜ ᱠᱚ ᱛᱟᱞᱟᱝᱟ᱾ ᱦᱮᱸ᱾ ᱯᱟᱥᱮᱱ ᱦᱟᱺᱰᱤᱢ ᱧᱩ ᱞᱮᱠᱷᱟᱱ ᱤᱧ ᱦᱚᱸᱢ ᱦᱤᱲᱤᱧᱤᱧ᱾ ᱚᱱᱟᱛᱮ ᱯᱚᱭᱥᱟ ᱫᱚ ᱵᱟᱹᱧ ᱮᱢᱟᱢ ᱠᱟᱱᱟ᱾ ᱫᱟᱱᱟ, ᱠᱟᱹᱴᱷᱤᱱᱤᱧ ᱦᱤᱲᱤᱧ ᱢᱮ᱾ ᱦᱟᱺᱰᱤ ᱧᱩ ᱞᱮᱠᱷᱟᱡ ᱡᱟᱹᱥᱛᱤ ᱜᱤᱧ ᱫᱤᱥᱟᱹ ᱢᱮᱭᱟ᱾ ᱟᱢ ᱵᱟᱢ ᱵᱩᱡᱷᱟᱹᱣ ᱵᱟᱲᱟ ᱟᱠᱟᱫ? ᱚᱠᱚᱭ ᱵᱟᱲᱟᱭ ᱪᱚ᱾ ᱪᱮᱫ ᱠᱚᱪᱚᱢ ᱨᱚᱲᱮᱫ ᱠᱟᱱ? ᱜᱤᱫᱟᱹᱨ ᱯᱤᱫᱟᱹᱨ ᱵᱟᱠᱚ ᱛᱟᱦᱮᱱ ᱠᱷᱟᱡ ᱪᱮᱫ ᱠᱚᱪᱚ ᱜᱟᱞᱢᱟᱨᱟᱣ ᱡᱚᱝ᱾ ᱦᱮᱸ ᱢᱟ, ᱴᱷᱤᱠ ᱜᱮᱭᱟ, ᱴᱷᱤᱠ ᱜᱮᱭᱟ, ᱪᱟᱞᱟᱜ ᱠᱟᱹᱱᱟᱹᱧ᱾ ᱪᱟᱞᱟᱜ ᱠᱟᱹᱱᱟᱹᱧ, ᱦᱮᱸ᱾ ᱦᱮᱸ ᱢᱟ᱾ ᱪᱮᱫ ᱠᱚᱪᱚᱢ ᱨᱚᱲᱮᱫ ᱠᱟᱱ? ᱪᱮᱫ ᱮᱢ ᱠᱩᱥᱤᱭᱮᱱᱟ? ᱞᱟᱸᱫᱟ ᱦᱚᱪᱚᱭᱮᱫᱤᱧ ᱠᱟᱱᱟ᱾ ᱤᱧᱟᱜ ᱨᱚᱲ ᱟᱸᱡᱚᱢ ᱛᱮ ᱟᱢ ᱫᱚᱢ ᱠᱩᱥᱤᱭᱮᱱᱟ᱾ ᱤᱧ ᱫᱚᱧ ᱵᱷᱟᱵᱽᱱᱟᱜ ᱠᱟᱱᱟ᱾ ᱦᱚᱲ ᱠᱚᱠᱚ ᱟᱸᱡᱚᱢ ᱞᱮᱱᱠᱷᱟᱱ᱾ ᱦᱩᱭ ᱫᱟᱲᱮᱭᱟᱜᱼᱟ ᱦᱤᱨᱳᱢᱟᱹᱧᱟᱢ᱾ ᱵᱟᱝ᱾ ᱦᱩᱭ ᱫᱟᱲᱮᱭᱟᱜᱼᱟ ᱦᱮᱡ ᱠᱟᱛᱮᱢ ᱫᱟᱞᱮᱧᱟ᱾ ᱵᱟᱝ, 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 ᱵᱟᱝ᱾ ᱦᱮᱸ? ᱵᱟᱝ, ᱵᱟᱝ᱾ ᱦᱩᱭ ᱫᱟᱲᱮᱭᱟᱜᱼᱟ ᱥᱚᱭᱫᱟ ᱠᱚᱢ ᱟᱫᱟ᱾ ᱥᱚᱭᱫᱟ ᱫᱚ ᱵᱟᱹᱧ ᱟᱫᱟ᱾ ᱡᱩᱫᱤ ᱦᱟᱺᱰᱤ ᱧᱩ ᱠᱮᱫᱟ, ᱱᱚᱣᱟ ᱦᱚᱴᱚᱜ ᱨᱮᱜᱤᱧ ᱛᱚᱞ ᱠᱟᱜᱼᱟ᱾ ᱚᱠᱟᱨᱮ ᱟᱫᱚᱜᱼᱟ? ᱦᱮᱸ? ᱤᱧ ᱰᱟᱝᱨᱟ ᱡᱩᱫᱤᱧ ᱦᱚᱰᱜᱚᱨᱟᱭ ᱠᱷᱟᱡ, ᱤᱧ ᱦᱚᱸ ᱥᱟᱣᱫᱟ ᱛᱤᱧ ᱦᱚᱰᱜᱚᱨ ᱡᱚᱝᱟᱜᱼᱟ᱾ ᱦᱮᱸ, ᱦᱚᱰᱜᱚᱨ ᱡᱚᱝᱟ᱾ ᱦᱮᱸ, ᱫᱩ, ᱟᱪᱪᱷᱟ, ᱴᱷᱤᱠ᱾ ᱫᱩ, ᱤᱱᱟᱹᱜ ᱜᱮ ᱞᱟᱹᱭᱟᱹᱧ ᱢᱮ᱾ ᱫᱩᱲᱩᱵ ᱞᱮᱱ ᱢᱮ, ᱫᱩᱲᱩᱵ ᱞᱮᱱ ᱢᱮ᱾ ᱵᱟ, ᱫᱩ ᱪᱟᱞᱟᱜ ᱢᱮ ᱦᱟᱹᱴᱤᱭᱟᱹ᱾ ᱫᱩᱲᱩᱵ ᱞᱮᱱ ᱢᱮ᱾ ᱫᱩ ᱥᱮ᱾ ᱫᱩᱲᱩᱵ ᱞᱮᱱ ᱢᱮ᱾ ᱦᱮᱸ᱾ ᱪᱮᱫ ᱮᱢ ᱢᱮᱱᱫᱟ? ᱫᱩᱲᱩᱵ ᱢᱮ ᱮᱱᱛᱮ᱾ ᱦᱮᱸ, ᱟᱫᱚ ᱛᱮᱦᱮᱧ ᱫᱚ ᱟᱫᱚ ᱯᱳᱞᱴᱤ ᱡᱤᱞ ᱤᱧ ᱟᱹᱜᱩ ᱛᱚᱨᱟᱭᱟ, ᱦᱮᱸ? ᱦᱮᱸ᱾ ᱟᱨ ᱢᱚᱡᱽ ᱛᱮᱢ ᱤᱥᱤᱱᱟ, ᱦᱮᱸ? ᱦᱮᱸ᱾ ᱦᱮᱸ, ᱦᱮᱸ, ᱪᱟᱞᱟᱜ ᱠᱟᱹᱱᱟᱹᱧ, ᱦᱮᱸ? ᱦᱮᱸ᱾ ᱦᱮᱸ, ᱴᱷᱤᱠ, ᱴᱷᱤᱠ, ᱴᱷᱤᱠ᱾ ᱦᱮᱸ, ᱢᱟ ᱛᱚᱵᱮ, ᱦᱮᱸ? ᱵᱟᱹᱧ ᱧᱩᱭᱟ᱾ ᱟᱫᱚ ᱤᱧ ᱫᱚ ᱵᱟᱲᱟᱭ ᱜᱮᱭᱟᱢ ᱥᱮ ᱦᱟᱺᱰᱤ ᱫᱚ ᱵᱟᱹᱧ ᱧᱩᱭᱟ? ᱤᱧ ᱫᱚ ᱵᱟᱹᱧ ᱧᱩᱭᱟ᱾ ᱚᱱᱮ ᱜᱟᱛᱮ ᱠᱚ ᱧᱟᱯᱟᱢᱚᱜ ᱠᱷᱟᱡ, ᱟᱪᱪᱷᱟᱧ ᱞᱟᱸᱫᱟᱣᱟᱱᱟ᱾ ᱟᱫᱚ ᱪᱤᱠᱟᱹᱛᱮ ᱵᱟᱢ ᱮᱢᱚᱜᱼᱟ? ᱮᱢᱚᱜ ᱛᱮᱜᱮ ᱦᱩᱭᱩᱜᱼᱟ᱾ ᱮᱠᱮᱱ ᱜᱟᱛᱮ ᱞᱟᱹᱜᱤᱫ, ᱤᱧ ᱫᱚ ᱵᱟᱝ᱾ ᱤᱧ ᱫᱚ ᱵᱟᱹᱧ ᱧᱩᱭᱟ᱾ ᱪᱮᱫ ᱤᱧ ᱨᱮ ᱯᱟᱹᱛᱭᱟᱹᱣ ᱵᱟᱹᱱᱩᱜ ᱛᱟᱢᱟ? ᱦᱩᱸ? ᱯᱟᱹᱛᱭᱟᱹᱣ ᱢᱮᱱᱟᱜ ᱛᱟᱢᱟ ᱥᱮ? ᱮᱱᱛᱮᱫ ᱦᱟᱹᱴᱤᱭᱟᱹ ᱪᱟᱞᱟᱣ ᱦᱮᱡ ᱞᱮᱱ ᱢᱮ, ᱛᱚᱵᱮ ᱜᱤᱧ ᱯᱟᱹᱛᱭᱟᱹᱜᱼᱟ᱾ ᱦᱮᱸ᱾ ᱦᱮᱸ᱾ ᱧᱮᱞ ᱢᱮ, ᱦᱟᱺᱰᱤ ᱧᱩᱭ ᱠᱷᱟᱡ ᱱᱚᱣᱟ ᱢᱟᱞᱟ ᱦᱚᱸ ᱵᱟᱝ ᱛᱟᱦᱮᱸ ᱠᱚᱜ ᱛᱟᱢᱟ᱾ ᱟᱫᱚ ᱤᱧ ᱫᱚ ᱵᱟᱹᱧ ᱧᱩᱭ ᱜᱮᱭᱟ ᱥᱮ᱾ ᱤᱧ ᱫᱚ ᱮᱠᱮᱱ ᱦᱚᱲ ᱜᱤᱧ ᱧᱩ ᱦᱚᱪᱚ ᱠᱚᱣᱟ ᱟᱨ ᱦᱚᱲ ᱠᱚ ᱧᱩ ᱦᱚᱪᱚᱭᱤᱧᱟ᱾ ᱤᱧ ᱫᱚ ᱵᱟᱹᱧ ᱧᱩᱭᱟ᱾ ᱦᱮᱸ, ᱦᱮᱸ᱾ ᱧᱩ ᱜᱮ ᱵᱟᱹᱧ ᱧᱩᱭᱟ᱾ ᱦᱮᱸ, ᱫᱩ ᱟᱫᱚ ᱦᱮᱸ, ᱪᱟᱞᱟᱜ ᱛᱟᱞᱟᱝ ᱢᱮ, ᱫᱩ ᱪᱟᱞᱟᱜ᱾ ᱦᱮᱸ, ᱴᱷᱤᱠ, ᱴᱷᱤᱠ᱾ ᱢᱟ ᱛᱚᱵᱮ, ᱦᱮᱸ᱾ ᱦᱮᱸ᱾ ᱪᱚᱯᱚᱞ ᱫᱚ ᱚᱠᱟ ᱨᱮᱭᱟᱧ ᱫᱚᱦᱚ ᱟᱠᱟᱫᱟ? ᱪᱚᱯᱚᱞ? ᱚᱠᱟ ᱨᱮᱪᱚᱢ ᱛᱩᱫ ᱟᱠᱟᱫ? ᱛᱮᱦᱮᱧ ᱫᱚ ᱤᱧ ᱵᱟᱹᱯᱩ ᱟᱨ ᱤᱧ ᱢᱟᱭᱳ ᱢᱮᱱᱟᱭ ᱵᱚᱞᱮ, ᱤᱧ ᱵᱟᱹᱯᱩᱭ ᱢᱮᱱᱟ, "ᱟᱹᱞᱤᱧ ᱫᱚ ᱵᱟᱹᱞᱤᱧ ᱛᱟᱯᱟᱢ ᱵᱟᱲᱟᱜᱼᱟ, ᱵᱟᱹᱞᱤᱧ ᱛᱟᱯᱟᱢ ᱵᱟᱲᱟᱜᱼᱟ᱾" ᱦᱚᱲ ᱠᱚᱴᱷᱮᱡ ᱞᱟᱹᱭ ᱵᱟᱲᱟᱭᱟ, ᱦᱟᱺᱰᱤ ᱧᱩ ᱠᱚ ᱧᱩ ᱵᱟᱲᱟᱭᱟ, ᱚᱱᱟ ᱠᱚᱨᱮ ᱢᱮᱱᱟ, "ᱵᱟᱹᱞᱤᱧ ᱛᱟᱯᱟᱢ ᱵᱟᱲᱟᱜᱼᱟ᱾" ᱟᱪᱪᱷᱟ, ᱤᱧ ᱦᱚᱸ ᱵᱷᱟᱹᱭᱞᱟᱹ ᱥᱚᱨᱮᱱ ᱡᱩᱫᱤ ᱵᱟᱹᱧ ᱛᱟᱯᱟᱢ ᱦᱚᱪᱚ ᱟᱠᱟᱫ ᱵᱮᱱᱟ, ᱟᱨᱮ ᱢᱮᱱᱟ, "ᱢᱤᱫ ᱠᱟᱹᱴᱩᱵ ᱫᱚ ᱵᱟᱹᱧ ᱡᱚᱴᱮᱫ ᱠᱮᱫᱟ, ᱢᱤᱫ ᱠᱟᱹᱴᱩᱵ ᱫᱚ ᱦᱚᱲ ᱫᱚ ᱪᱮᱫ ᱞᱮᱠᱟᱢ ᱡᱚᱴᱮᱫᱮᱭᱟ? ᱛᱮᱦᱮᱧ ᱫᱚ ᱜᱚᱴᱟ ᱛᱤ ᱛᱮᱞᱟᱝ ᱡᱚᱴᱮᱫ ᱦᱚᱪᱚ ᱢᱮᱭᱟ᱾" ᱤᱧᱟᱹᱜ ᱧᱩᱛᱩᱢ ᱫᱚ ᱦᱩᱭᱩᱜ ᱠᱟᱱᱟ ᱵᱷᱟᱹᱭᱞᱟᱹ ᱥᱚᱨᱮᱱ᱾ ᱟᱨ ᱡᱩᱫᱤ ᱵᱟᱹᱧ ᱛᱟᱯᱟᱢ ᱦᱚᱪᱚ ᱞᱮᱵᱮᱱ ᱠᱷᱟᱱ, ᱤᱧᱟᱹᱜ ᱧᱩᱛᱩᱢ ᱫᱚᱧ ᱵᱚᱫᱚᱞ ᱦᱚᱪᱚ ᱠᱚᱣᱟ, ᱢᱮᱛᱟ ᱠᱚᱣᱟᱧ, "ᱴᱩᱭᱞᱟᱹ ᱥᱚᱨᱮᱱ ᱫᱚᱦᱚᱭ ᱛᱤᱧ ᱯᱮ᱾" ᱤᱧ ᱵᱟᱡᱟᱨ ᱨᱮ ᱪᱟᱞᱟᱣ ᱠᱟᱱᱟ, ᱦᱟᱯᱮ ᱮᱥᱠᱟᱨ ᱤᱧ ᱢᱟᱭᱳ ᱚᱲᱟᱜ ᱨᱮ ᱢᱮᱱᱟᱭᱟ, ᱤᱧ ᱪᱟᱞᱟᱣ ᱠᱟᱛᱮ ᱤᱧ ᱞᱟᱹᱭᱟᱭ ᱨᱮᱜᱮ᱾ ᱪᱮᱫ ᱪᱤᱠᱟᱹᱭ ᱫᱟ ᱢᱟᱭᱳ? ᱤᱭᱟᱹ ᱛᱮ, ᱡᱚᱜ ᱥᱟᱯᱷᱟ ᱠᱟᱜ ᱠᱟᱹᱱᱟᱹᱧ ᱱᱚᱣᱟ ᱠᱚᱫᱚ᱾ ᱫᱩᱲᱩᱵ ᱢᱮ, ᱱᱚᱰᱮ ᱫᱩᱲᱩᱵ ᱢᱮ᱾ ᱟᱫᱚ ᱵᱟᱢ ᱦᱮᱡ ᱵᱟᱲᱟᱜ ᱵᱮᱴᱟ? ᱵᱟᱹᱧ ᱦᱮᱡ ᱵᱟᱲᱟᱜᱼᱟ, ᱟᱫᱚᱧ ᱦᱮᱢᱟᱭᱚ ᱛᱟᱹᱠᱤᱱᱤᱧ ᱵᱟᱹᱯᱩ ᱛᱟᱹᱠᱤᱱᱤᱧ ᱧᱮᱞ ᱟᱹᱜᱩ ᱞᱮᱠᱤᱱ ᱜᱮ᱾ ᱟᱞᱮ ᱢᱟ ᱚᱱᱛᱮ ᱦᱟᱱᱛᱮ ᱨᱮ ᱚᱲᱟᱜ ᱠᱟᱱᱟ, ᱱᱟᱣᱟ ᱚᱲᱟᱜ, ᱟᱫᱚ ᱵᱟᱹᱯᱩ ᱛᱟᱹᱠᱤᱱ ᱴᱷᱮᱱ ᱪᱟᱞᱟᱣ ᱞᱮᱱ ᱜᱮ᱾ ᱯᱟᱥᱮᱡ ᱡᱤᱞ ᱠᱤᱱ ᱩᱛᱩᱭᱮᱫ ᱠᱟᱱ᱾ ᱦᱮᱸ, ᱦᱮᱸ, ᱱᱟᱯᱟᱭ ᱜᱮᱭᱟ, ᱱᱟᱯᱟᱭ ᱜᱮᱭᱟ᱾ ᱦᱮᱸ, ᱱᱟᱯᱟᱭ ᱜᱮ ᱦᱮᱡ ᱠᱟᱱᱟᱢ᱾ ᱟᱫᱚ ᱵᱟᱹᱯᱩ ᱫᱚ ᱵᱟᱹᱱᱩᱭᱟ? ᱚᱠᱟᱛᱮ ᱪᱟᱞᱟᱣ ᱠᱟᱱᱟ? ᱪᱟᱞᱟᱣ ᱠᱟᱱᱟ ᱮᱱᱟᱱ ᱨᱮ ᱦᱟᱹᱴᱤᱭᱟᱹ, ᱵᱟᱭ ᱦᱮᱡ ᱟᱠᱟᱱᱟ ᱱᱤᱛ ᱦᱚᱸ᱾ ᱚ᱾ ᱥᱟᱱᱟᱢᱟᱜ ᱥᱚᱭᱫᱟ ᱪᱟᱵᱟᱣ ᱟᱠᱟᱱ ᱛᱟᱹᱞᱤᱧᱟ᱾ ᱟᱫᱚ ᱛᱤᱦᱤᱧ ᱫᱚᱧ ᱠᱩᱞ ᱟᱠᱟᱫᱮᱭᱟ ᱦᱟᱹᱴᱤᱭᱟᱹ᱾ ᱦᱟᱹᱴᱤᱭᱟᱹ ᱪᱚᱭ ᱪᱟᱞᱟᱣ ᱟᱠᱟᱱ᱾ ᱛᱚᱵᱮ ᱢᱤᱫᱴᱮᱡ ᱠᱟᱛᱷᱟᱧ ᱞᱟᱹᱭᱟᱢᱟ, ᱵᱟᱲᱟᱭᱟᱢ ᱥᱮ ᱵᱟᱝ? ᱪᱮᱫ ᱠᱟᱛᱷᱟ ᱵᱮᱴᱟ? ᱟᱨᱮ, ᱦᱟᱨᱮ, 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 ᱦᱟᱨᱮ᱾ ᱪᱷᱤ, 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 ᱪᱷᱤ᱾ ᱪᱮᱫ ᱤᱧ ᱞᱟᱹᱭᱟᱢᱟ ᱢᱟᱭᱳ? ᱪᱮᱫ ᱞᱮᱠᱟᱱ ᱠᱟᱛᱷᱟ? ᱞᱟᱹᱭᱟᱹᱧ ᱢᱮᱥᱮ ᱛᱚ᱾ ᱮᱠᱫᱚᱢ, ᱮᱠᱫᱚᱢ ᱞᱟᱡᱟᱣ ᱛᱮ ᱤᱧ ᱜᱮ, ᱞᱟᱡᱟᱣ ᱛᱮ ᱮᱠᱫᱚᱢ ᱤᱧ ᱜᱮ ᱜᱩᱡᱩᱜ ᱞᱮᱠᱟᱧ ᱟᱹᱭᱠᱟᱹᱣ ᱮᱫᱟ᱾ ᱪᱮᱫ ᱞᱮᱠᱟᱱ ᱠᱟᱛᱷᱟ ᱜᱚᱲᱚᱢ ᱠᱚᱲᱟ? ᱵᱟᱹᱯᱩ ᱵᱟᱡᱟᱨ ᱨᱮᱧ ᱧᱮᱞ ᱞᱮᱫᱮᱭᱟ, ᱢᱤᱫᱴᱮᱡ ᱠᱩᱲᱤ ᱦᱚᱲ ᱥᱚᱸᱜᱮ ᱯᱟᱱᱛᱮ ᱠᱟᱛᱮ ᱟᱹᱰᱤ ᱢᱚᱡᱽ ᱠᱤᱱ ᱜᱟᱞᱢᱟᱨᱟᱜ ᱠᱟᱱᱟ, ᱟᱹᱰᱤ ᱢᱚᱡᱽ ᱢᱟᱞᱟ ᱯᱚᱛᱟᱢ ᱞᱮᱠᱟ ᱠᱤᱱ ᱫᱩᱲᱩᱵ ᱯᱟᱱᱛᱮ ᱠᱟᱱᱟ᱾ ᱟᱨ ᱠᱩᱲᱤ ᱦᱚᱲ ᱥᱚᱸᱜᱮ? ᱠᱩᱲᱤ ᱦᱚᱲ ᱥᱚᱸᱜᱮ᱾ ᱥᱟᱹᱨᱤᱢ ᱞᱟᱹᱭᱮᱫ ᱠᱟᱱᱟ ᱜᱚᱲᱚᱢ ᱠᱚᱲᱟ? ᱥᱟᱹᱨᱤ ᱜᱮ᱾ ᱟᱨ ᱠᱤᱱ ᱜᱟᱞᱢᱟᱨᱟᱜ ᱠᱟᱱᱟ, ᱢᱮᱱᱫᱟ, "ᱜᱤᱫᱟᱹᱨ ᱦᱚᱸ ᱵᱟᱹᱱᱩᱜ ᱠᱚ ᱛᱟᱞᱟᱝᱟ ᱟᱞᱟᱝ ᱨᱮᱱ ᱫᱚ, ᱟᱹᱞᱤᱧ ᱨᱮᱱ ᱫᱚ ᱵᱚᱞᱮ ᱜᱤᱫᱽᱨᱟᱹ ᱵᱟᱹᱱᱩᱜ ᱠᱚ ᱛᱟᱹᱞᱤᱧᱟ", ᱵᱟᱹᱯᱩᱭ ᱚᱱᱠᱟᱭᱮᱫᱟ᱾ ᱦᱮᱸ, ᱦᱮᱸ, ᱦᱮᱸ᱾ ᱟᱫᱚᱭ ᱢᱮᱱᱫᱟ, "ᱟᱢ ᱫᱚ ᱵᱚᱞᱮᱧ ᱤᱫᱤ ᱢᱮᱭᱟ ᱵᱚᱞᱮ ᱪᱷᱩᱴᱠᱤ᱾" ᱚᱱᱠᱟᱣᱟᱭ ᱠᱟᱱᱟᱭ? ᱦᱮᱸ, ᱚᱱᱠᱟᱣᱟᱭ ᱠᱟᱱᱟᱭ᱾ ᱦᱟᱨᱮ, ᱦᱟᱨᱮ᱾ ᱤᱧ ᱜᱮ ᱮᱠᱫᱚᱢ ᱞᱟᱡᱟᱣ ᱛᱮ ᱮᱠᱫᱚᱢ ᱜᱩᱡᱩᱜ ᱞᱮᱠᱟᱧ ᱟᱹᱭᱠᱟᱹᱣ ᱠᱮᱫᱟ, ᱟᱫᱚᱧ ᱫᱟᱹᱲ ᱠᱮᱫᱟ᱾ ᱦᱟᱨᱮ, ᱦᱟᱨᱮ, ᱵᱩᱜᱤᱢ ᱦᱮᱡ ᱮᱱ ᱜᱚᱲᱚᱢ ᱠᱚᱲᱟ, ᱵᱩᱜᱤ ᱪᱟᱸᱫᱳ ᱨᱮᱱᱟᱜ ᱦᱮᱡ ᱮᱱ, ᱵᱩᱜᱤᱢ ᱞᱟᱹᱭ ᱟᱹᱫᱤᱧ᱾ ᱦᱮᱸ᱾ ᱵᱟᱠᱷᱟᱱ ᱪᱤᱠᱟᱹᱧ ᱵᱟᱰᱟᱭ ᱠᱮᱭᱟ ᱱᱚᱝᱠᱟᱱ ᱠᱟᱛᱷᱟ ᱫᱚ? ᱱᱮ ᱦᱚᱲ, ᱤᱧ ᱜᱮ ᱦᱟᱲᱟᱢ ᱚᱠᱛᱮ ᱨᱮ ᱵᱟᱹᱯᱩ ᱵᱟᱹᱦᱩᱭ ᱟᱹᱜᱩᱭᱮᱫ ᱠᱚᱣᱟ, ᱤᱧ ᱜᱮ ᱵᱟᱹᱲᱤᱡ ᱢᱩᱥᱠᱤᱞ ᱤᱧ ᱟᱹᱭᱠᱟᱹᱣ ᱠᱮᱫᱟ᱾ ᱦᱟᱨᱮ, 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 ᱡᱚᱦᱟᱨ, ᱡᱚᱦᱟᱨ᱾ ᱦᱟᱲᱟᱢ ᱠᱟᱛᱮ ᱫᱚ ᱟᱞᱚ ᱯᱮ ᱟᱹᱜᱩ ᱠᱚᱣᱟ ᱪᱷᱩᱴᱠᱤ ᱵᱟᱹᱴᱠᱤ ᱫᱚ, ᱪᱷᱩᱴᱠᱤ ᱫᱚ᱾ ᱟᱫᱚ ᱵᱟᱹᱯᱩ᱾ ᱪᱤᱠᱟᱹᱛᱤᱧ ᱵᱟᱲᱟᱭᱟ ᱜᱚᱲᱚᱢ ᱠᱚᱲᱟ ᱦᱤᱨᱟᱹᱢᱟᱹᱧ ᱠᱟᱱᱟᱭᱮ? ᱦᱮᱸ, ᱚᱱᱟ ᱢᱟ ᱮᱱᱛᱮ ᱴᱷᱤᱠ ᱜᱮᱢ ᱢᱮᱱᱮᱫ ᱠᱟᱱ᱾ ᱪᱤᱠᱟᱹᱛᱮᱢ ᱵᱟᱲᱟᱭᱟ ᱦᱤᱨᱟᱹᱢᱟᱹᱧ ᱠᱟᱱᱟᱭ? ᱦᱮᱸ, ᱢᱟ ᱞᱟᱹᱭᱟᱹᱧ ᱢᱮᱥᱮ᱾ ᱟᱢ ᱵᱟᱡᱟᱨ ᱛᱮ ᱩᱱᱤ ᱛᱟᱭᱚᱢ ᱛᱮᱢ ᱪᱟᱞᱟᱣ ᱞᱮᱱ ᱠᱷᱟᱡ, ᱜᱟᱹᱭ ᱰᱟᱝᱨᱟ ᱫᱚ ᱚᱠᱚᱭ ᱧᱮᱞ ᱠᱚᱣᱟ? ᱦᱮᱸ, ᱦᱮᱸ᱾ ᱥᱤᱢ ᱥᱩᱠᱨᱤ ᱚᱠᱚᱭ ᱧᱮᱞ ᱠᱚᱣᱟ? ᱦᱮᱸ, ᱚᱱᱟ ᱛᱮᱜᱮ ᱵᱟᱹᱧ ᱪᱟᱞᱟᱣ ᱞᱮᱱᱟ ᱤᱧ ᱫᱚ᱾ ᱟᱫᱚ ᱩᱱᱤ ᱫᱚ ᱟᱵᱮᱱ ᱟᱹᱭᱩᱵ ᱦᱟᱸᱜ ᱵᱮᱱ ᱜᱤᱛᱤᱡᱼᱟ ᱥᱮ ᱵᱟᱝ? ᱦᱮᱸ᱾ ᱛᱚᱵᱮ ᱞᱟᱛᱟᱨ ᱡᱟᱸᱜᱟ ᱦᱟᱸᱜ ᱮᱢ ᱡᱟᱞ ᱛᱟᱭᱟ, ᱡᱟᱹᱯᱤᱫ ᱴᱷᱤᱠᱟ ᱩᱱ ᱜᱷᱟᱹᱲᱤᱡ᱾ ᱦᱮᱸ, ᱦᱮᱸ᱾ ᱡᱩᱫᱤ ᱨᱟᱦᱟᱢ ᱜᱮᱢ ᱟᱹᱭᱠᱟᱹᱣ ᱞᱮᱠᱷᱟᱡ, ᱟᱫᱚ ᱢᱮᱱᱟ, "ᱠᱷᱟᱹᱴᱤ ᱜᱮ ᱦᱤᱨᱟᱹᱢᱟᱹᱧ ᱠᱟᱱᱟ, ᱜᱚᱲᱚᱢ ᱠᱚᱲᱟ ᱫᱚ ᱥᱟᱹᱨᱤ ᱠᱟᱛᱷᱟ ᱜᱮᱭ ᱢᱮᱱᱫᱟ᱾" ᱚᱱᱠᱟ? ᱦᱮᱸ᱾ ᱟᱪᱪᱷᱟ, ᱫᱷᱤᱱᱟᱹᱱ ᱦᱟᱸᱜ ᱞᱤᱧ ᱜᱤᱛᱤᱡᱼᱟ᱾ ᱦᱮᱸ᱾ ᱟᱨ ᱱᱟᱦᱟᱜ ᱟᱪᱪᱷᱟᱧ ᱡᱟᱞ ᱟᱹᱭᱠᱟᱹᱣ ᱛᱟᱭᱟ᱾ ᱦᱮᱸ᱾ ᱟᱨ ᱡᱩᱫᱤ ᱨᱟᱦᱟᱢ ᱜᱮ ᱟᱹᱭᱠᱟᱹᱜ ᱠᱷᱟᱡ, ᱦᱮᱸ᱾ ᱛᱚᱵᱮ ᱦᱤᱨᱟᱹᱢᱟᱹᱧ ᱠᱟᱱᱟ᱾ ᱦᱮᱸ, ᱚᱱᱟ ᱤᱱᱟᱹ ᱨᱮᱜᱮ ᱵᱩᱡᱽ ᱢᱮ ᱵᱚᱞᱮ, ᱤᱧ ᱫᱚ ᱴᱷᱤᱠ ᱜᱮ ᱜᱚᱲᱚᱢ ᱠᱚᱲᱟᱭ ᱞᱟᱹᱭᱟᱹᱧ ᱠᱟᱱᱟ, ᱦᱤᱨᱟᱹᱢᱟᱹᱧ ᱠᱟᱱᱟᱭ᱾ ᱦᱮᱸ᱾ ᱦᱮᱸ, ᱢᱟ ᱛᱚᱵᱮ, ᱤᱧ ᱪᱟᱞᱟᱜ ᱠᱟᱱᱟ᱾ ᱴᱷᱤᱠ ᱜᱮᱭᱟ ᱜᱚᱲᱚᱢ ᱠᱚᱲᱟ᱾ ᱦᱮᱸ᱾ ᱵᱷᱟᱜᱤᱢ ᱦᱮᱡ ᱮᱱᱟ ᱜᱚᱲᱚᱢ ᱠᱚᱲᱟ᱾ ᱦᱮᱸ, ᱚᱱᱟ ᱤᱭᱟᱹ ᱛᱮᱜᱤᱧ ᱦᱮᱡ ᱮᱱᱟ᱾ ᱦᱮᱸ, ᱦᱮᱸ᱾ ᱢᱟ ᱛᱚᱵᱮ ᱜᱚᱲᱚᱢ ᱠᱚᱲᱟ᱾ ᱦᱮᱸ, ᱦᱮᱸ᱾ ᱚᱲᱟᱜ ᱜᱮ ᱵᱟᱝ ᱡᱩᱞᱩᱜ ᱠᱟᱱ ᱭᱟ᱾ ᱮ ᱵᱟᱹᱯᱩ, ᱡᱚᱦᱟᱨ ᱜᱮ ᱵᱟᱹᱯᱩ, ᱡᱚᱦᱟᱨ, ᱡᱚᱦᱟᱨ᱾ ᱜᱚᱲᱚᱢ ᱠᱚᱲᱟ, ᱡᱚᱦᱟᱨ ᱜᱮ, ᱵᱷᱩᱭᱞᱟᱹ᱾ ᱦᱮᱸ, ᱦᱮᱸ᱾ ᱡᱚᱦᱟᱨ, ᱡᱚᱦᱟᱨ, ᱡᱚᱦᱟᱨ᱾ ᱚᱠᱟᱛᱮ ᱵᱟᱹᱯᱩ ᱪᱟᱞᱟᱣ ᱞᱮᱱᱟ? ᱪᱮᱫ ᱤᱧ ᱞᱟᱹᱭᱟ, ᱵᱟᱡᱟᱨᱤᱧ ᱪᱟᱞᱟᱣ ᱞᱮᱱᱟ᱾ ᱵᱟᱡᱟᱨᱤᱧ ᱪᱟᱞᱟᱣ ᱞᱮᱱᱟ, ᱢᱟᱭᱩ, ᱢᱟᱭᱩ ᱩᱱᱟᱹᱜ ᱦᱩᱸᱥᱤᱭᱟᱹᱨ, ᱡᱟᱫᱟ ᱥᱩᱱᱩᱢ ᱯᱚᱭᱥᱟᱭ ᱮᱢᱟᱣᱫᱤᱧᱟ᱾ ᱟᱫᱚ ᱤᱧ ᱫᱚ ᱛᱟᱨ ᱠᱚᱢ ᱵᱟᱝ᱾ ᱪᱤᱠᱟᱹᱛᱮ ᱥᱟᱨᱮᱡ ᱮᱱ ᱛᱟᱞᱟᱝᱟ? ᱪᱤᱠᱟᱹᱛᱮ ᱥᱟᱨᱮᱡ ᱮᱱᱟ? ᱟᱸᱡᱚᱢ ᱢᱮ᱾ ᱠᱚᱵᱤᱧ ᱦᱟᱛᱟᱣ ᱠᱮᱫᱟ 10 ᱴᱟᱠᱟ ᱛᱮ, ᱞᱟᱹᱭ ᱮᱱᱟ 15 ᱴᱟᱠᱟ᱾ ᱵᱟᱦ ᱵᱟᱹᱯᱩ, ᱵᱟᱦ, ᱵᱟᱦ᱾ ᱟᱨ ᱴᱟᱢᱟᱴᱟᱨ, ᱴᱟᱢᱟᱴᱟᱨ 30 ᱴᱟᱠᱟ ᱠᱤᱞᱳ, ᱞᱟᱹᱭ ᱮᱱ 40 ᱴᱟᱠᱟ ᱠᱤᱞᱳ᱾ ᱚᱱᱠᱟ ᱚᱱᱠᱟᱛᱮ ᱯᱚᱭᱥᱟᱧ ᱥᱟᱨᱮᱡ ᱠᱮᱫᱟ᱾ ᱢᱤᱫ ᱯᱟᱴ ᱨᱮᱭᱟᱜ ᱫᱚ ᱦᱩᱭᱱᱟ, ᱛᱟᱞᱟ ᱵᱚᱛᱚᱞ ᱨᱮᱭᱟᱜ ᱫᱚ᱾ ᱟᱫᱚ ᱤᱱᱠᱟᱹ ᱤᱱᱠᱟᱹᱛᱮ ᱪᱟᱠᱷᱟ ᱪᱟᱠᱷᱟ ᱛᱮ ᱦᱟᱸᱰᱮ ᱱᱟᱰᱮ ᱧᱩ ᱧᱩ ᱛᱮ ᱛᱷᱚᱲᱟ ᱜᱟᱱ ᱵᱟᱹᱫᱤ ᱠᱤᱫᱟᱹᱧ᱾ ᱟᱨᱤᱧ ᱢᱮᱛᱟᱣᱟᱹᱧᱟᱹ, "ᱚᱠᱟ ᱠᱷᱚᱱ ᱧᱟᱢ ᱠᱮᱫᱟ ᱯᱚᱭᱥᱟ?" ᱯᱮᱲᱟ ᱠᱚ ᱮᱢ ᱠᱟᱣᱫᱤᱧᱟ᱾ ᱩᱱᱤ ᱵᱟᱵᱟ ᱪᱟᱞᱟᱣ ᱟᱠᱟᱱ, ᱮᱲᱮ ᱨᱚᱲ ᱫᱚ ᱛᱤᱱᱟᱹᱜ ᱵᱷᱟᱜᱮ, ᱱᱚᱛᱮ ᱠᱷᱚᱡ ᱤᱧ ᱦᱚᱧ ᱪᱟᱞᱟᱜ ᱠᱟᱱ ᱛᱟᱦᱮᱱᱟ, ᱵᱷᱟᱜᱮ ᱚᱱᱛᱮ ᱠᱷᱚᱱ ᱦᱤᱡᱩᱜ ᱠᱟᱱᱟ᱾ ᱦᱮᱸ, ᱦᱮᱸ, ᱦᱮᱸ᱾ ᱤᱧ ᱫᱚ ᱠᱟᱹᱢᱤᱧ ᱪᱟᱞᱟᱣ ᱞᱮᱱᱟ᱾ ᱟᱪᱪᱷᱟ, ᱟᱪᱪᱷᱟ, ᱴᱷᱤᱠ, ᱴᱷᱤᱠ᱾ ᱟᱫᱚ ᱠᱟᱹᱢᱤᱧ ᱪᱟᱞᱟᱣ ᱞᱮᱱᱟ, ᱟᱫᱚ ᱦᱚᱨ ᱨᱮᱞᱟᱝ ᱧᱟᱯᱟᱢ ᱮᱱᱟ᱾ ᱦᱮᱸ, ᱦᱚᱨ ᱨᱮᱞᱟᱝ ᱧᱟᱯᱟᱢ ᱮᱱᱟ᱾ ᱟᱫᱚ ᱵᱚᱞᱮᱧ ᱢᱮᱱᱫᱟ, ᱱᱮᱛᱟᱨ ᱫᱚ ᱦᱟᱨᱟᱭᱮᱱᱟ᱾ ᱦᱮᱸ᱾ ᱟᱫᱚ ᱠᱟᱹᱢᱤ ᱠᱚ ᱵᱟᱢ ᱪᱮᱫ ᱞᱮᱠᱷᱟᱡ, ᱪᱤᱞᱤ ᱵᱟᱹᱦᱩ ᱫᱚ ᱮᱢᱟᱢᱟ? ᱵᱟᱠᱷᱟᱡ ᱫᱚ, ᱦᱮᱸ᱾ ᱪᱤᱞᱤ ᱠᱩᱥᱤᱭᱟᱢᱟ? ᱦᱮᱸ, ᱪᱤᱞᱤ ᱠᱩᱥᱤᱭᱟᱢᱟ? ᱟᱫᱚ ᱚᱱᱠᱟ ᱜᱮ ᱵᱟᱢ ᱛᱟᱦᱮᱱᱟ ᱵᱟ? ᱦᱮᱸ? ᱵᱟᱹᱲᱛᱤ ᱜᱮ? ᱵᱟᱹᱲᱛᱤ ᱜᱮ᱾ ᱦᱚᱲ ᱦᱚᱸᱠᱚ ᱢᱮᱱᱟ, "ᱵᱟᱹᱦᱩ ᱱᱟ ᱠᱟᱹᱢᱤ ᱛᱟᱭ ᱱᱩᱭ ᱫᱚ᱾" ᱵᱟᱠᱷᱟᱡ ᱫᱚ᱾ ᱠᱟᱹᱢᱤ ᱢᱟ ᱵᱟᱭ ᱠᱟᱹᱢᱤ᱾ ᱦᱮᱸ᱾ ᱠᱟᱹᱢᱤ ᱢᱟ ᱵᱷᱮᱡ ᱜᱮ ᱵᱟᱹᱱᱩᱜ ᱛᱟᱭ᱾ ᱵᱷᱮᱡ ᱜᱮ ᱵᱟᱹᱱᱩᱜ ᱛᱟᱭ᱾ ᱚᱱᱟᱛᱮ ᱠᱟᱹᱢᱤ ᱠᱚᱧ ᱪᱮᱫ ᱫᱟ᱾ ᱪᱮᱫ ᱫᱟᱢ, ᱴᱷᱤᱠ, ᱴᱷᱤᱠ, ᱴᱷᱤᱠ᱾ ᱟᱪᱪᱷᱟ, ᱴᱷᱤᱠ ᱜᱮᱭᱟ᱾ ᱦᱚᱲ ᱠᱚᱫᱚ ᱵᱟᱹᱱᱩᱜ ᱠᱚᱣᱟ ᱱᱚᱣᱟ ᱠᱚᱨᱮ ᱫᱚ? ᱦᱚᱲ ᱫᱚ ᱵᱟᱹᱱᱩᱜ ᱠᱚᱣᱟ, ᱱᱚᱜᱼᱚᱭ ᱟᱞᱟᱝ ᱜᱮ ᱢᱮᱱᱟᱜ ᱞᱟᱝᱟ᱾ ᱛᱚᱵᱮ ᱢᱤᱫᱴᱮᱡ ᱠᱟᱛᱷᱟᱧ ᱞᱟᱹᱭᱟᱢ ᱠᱟᱱᱟ᱾ ᱢᱤᱫᱴᱮᱡ ᱫᱚ ᱪᱮᱫ, 10ᱴᱤ ᱞᱟᱹᱭ ᱢᱮ᱾ 10 12ᱴᱤ ᱞᱟᱹᱭᱟᱢᱟ᱾ ᱟᱪᱪᱷᱟ, ᱜᱚᱲᱚᱢ ᱠᱚᱲᱟ ᱠᱟᱱᱟ᱾ ᱵᱚᱞᱮ, ᱪᱟᱯᱟ ᱠᱚᱞ ᱨᱮ ᱛᱷᱟᱹᱨᱤ ᱵᱟᱹᱴᱤ ᱤᱫᱤ ᱠᱟᱫ ᱛᱟᱦᱮᱱᱟ ᱢᱟᱭ᱾ ᱟᱪᱪᱷᱟ, ᱦᱮᱸ, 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 ᱤᱫᱤ ᱠᱟᱫ ᱛᱟᱦᱮᱱᱟᱭ, ᱴᱷᱤᱠ᱾ ᱢᱟᱸᱡᱟᱣ ᱠᱟᱫᱟ, ᱤᱧ ᱦᱚᱸ ᱱᱚᱜᱼᱚᱭ ᱡᱤᱞ ᱠᱚᱧ ᱤᱫᱤᱭᱮᱫᱟ᱾ ᱦᱮᱸ᱾ ᱴᱷᱤᱠ, ᱴᱷᱤᱠ᱾ ᱟᱨ ᱢᱤᱫᱴᱮᱡ ᱜᱚᱜᱚ ᱦᱚᱲᱮ ᱛᱟᱦᱮᱸ ᱠᱟᱱᱟ᱾ ᱟᱪᱪᱷᱟ, ᱴᱷᱤᱠ᱾ ᱢᱟᱭᱟ ᱛᱟᱹᱠᱤᱱ, ᱵᱚᱞᱮ ᱢᱤᱫ ᱩᱢᱮᱨ ᱦᱚᱲ᱾ ᱟᱪᱪᱷᱟ, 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 ᱴᱷᱤᱠ᱾ ᱪᱟᱯᱟ ᱠᱚᱞ ᱨᱮᱫᱚ ᱠᱚ ᱛᱟᱦᱮᱱ ᱜᱮᱭᱟ᱾ ᱩᱱᱠᱤᱱ ᱠᱤᱱ ᱜᱟᱞᱢᱟᱨᱟᱜ ᱠᱟᱱᱟ᱾ ᱦᱮᱸ᱾ ᱵᱚᱞᱮ ᱱᱩᱭᱮ ᱞᱟᱹᱭᱟᱭ ᱠᱟᱱᱟ, ᱢᱟᱭᱚᱭ ᱞᱟᱹᱭᱟᱭ ᱠᱟᱱᱟ, "ᱛᱮᱦᱮᱧ ᱫᱚ ᱤᱧ ᱨᱮᱱ ᱵᱟᱵᱟ ᱦᱚᱲ ᱫᱚᱧ ᱡᱚᱢᱮᱭᱟ ᱵᱚᱞᱮ᱾ ᱤᱧᱮ ᱡᱚᱢᱮᱧᱟ? ᱦᱮᱸ᱾ ᱚᱠᱟ ᱴᱷᱮᱡ ᱠᱷᱚᱡ ᱮ ᱡᱚᱢᱮᱧᱟ? ᱢᱮᱱᱫᱟᱭ ᱞᱟᱛᱟᱨ ᱡᱟᱸᱜᱟ ᱥᱮᱫ ᱠᱷᱚᱡ᱾ ᱞᱟᱛᱟᱨ ᱡᱟᱸᱜᱟ ᱠᱷᱚᱡ ᱮ ᱡᱚᱢᱮᱧᱟ? ᱦᱮᱸ᱾ ᱟᱫᱚᱧ ᱢᱮᱱᱫᱟ, ᱡᱚᱢ ᱞᱮᱢ ᱠᱷᱟᱡ ᱢᱟ ᱛᱚᱵᱮ ᱜᱩᱡᱩᱜ᱾ ᱟᱫᱚ ᱟᱞᱮ ᱜᱚᱲᱚᱢ ᱜᱤᱫᱽᱨᱟᱹ ᱫᱚ ᱚᱠᱚᱭ ᱪᱮᱨᱮᱡ ᱞᱮᱭᱟ? ᱟᱫᱚ ᱚᱱᱟ ᱤᱭᱟᱹᱛᱮ ᱤᱧ ᱦᱚᱸ ᱫᱷᱟᱨᱟ ᱫᱷᱟᱨᱤ ᱠᱟᱹᱢᱤ ᱠᱷᱚᱡ ᱤᱧ ᱦᱤᱡᱩᱜ ᱠᱟᱱᱟ᱾ ᱟᱫᱚᱧ ᱢᱮᱱᱫᱟ, ᱵᱟᱹᱯᱩ, ᱱᱚᱣᱟ ᱠᱟᱛᱷᱟ ᱫᱚᱧ ᱞᱟᱹᱭᱟᱭ ᱨᱮᱜᱮ᱾ ᱥᱟᱹᱨᱤ ᱠᱟᱛᱷᱟᱢ ᱢᱮᱱᱫᱟ? ᱮᱠᱫᱚᱢ ᱥᱟᱹᱨᱤ ᱠᱟᱛᱷᱟ ᱠᱟᱱᱟ ᱱᱚᱣᱟ ᱫᱚ᱾ ᱡᱚᱢᱮᱧᱟᱭ? ᱦᱮᱸ᱾ ᱞᱟᱛᱟᱨ ᱡᱟᱸᱜᱟ ᱠᱷᱚᱡ? ᱞᱟᱛᱟᱨ ᱡᱟᱸᱜᱟ ᱠᱷᱚᱡ᱾ ᱛᱤᱦᱤᱧ ᱧᱤᱫᱟᱹ ᱜᱮ? ᱛᱤᱦᱤᱧ ᱧᱤᱫᱟᱹ ᱜᱮ᱾ ᱟᱫᱚ ᱢᱮᱱᱫᱟ, ᱡᱟᱹᱯᱤᱫ ᱟᱹᱞᱤᱧ ᱦᱟᱸᱜ, ᱜᱤᱛᱤᱡ ᱟᱹᱞᱤᱧ ᱦᱟᱸᱜ᱾ ᱦᱮᱸ᱾ ᱵᱚᱞᱮ ᱟᱹᱞᱤᱧ ᱡᱩᱨᱤ ᱯᱟᱹᱨᱤ ᱞᱤᱧ ᱜᱤᱛᱤᱡ ᱦᱟᱸᱜ᱾ ᱦᱮᱸ᱾ ᱵᱟᱵᱟ ᱤᱧ ᱨᱮᱱ ᱚᱲᱟᱜ ᱦᱚᱲᱮ ᱡᱟᱹᱯᱤᱫᱟ ᱟᱨ ᱵᱚᱞᱮ ᱞᱟᱛᱟᱨ ᱡᱟᱸᱜᱟ ᱥᱮᱫ ᱠᱷᱚᱡ ᱡᱚᱢᱮᱭᱟ᱾ ᱣᱟᱦ, ᱣᱟᱦ, ᱚᱱᱠᱟ ᱯᱞᱟᱱᱤᱝ? ᱚᱱᱠᱟ ᱯᱞᱟᱱᱤᱝ᱾ ᱪᱟᱯᱟ ᱠᱚᱞ ᱨᱮᱠᱤᱱ ᱜᱟᱞᱢᱟᱨᱟᱜ ᱠᱟᱱᱟ? ᱜᱟᱞᱢᱟᱨᱟᱜ ᱠᱟᱱᱟ, ᱦᱮᱸ᱾ ᱪᱚᱞᱚ, ᱵᱩᱞ ᱠᱟᱱᱟ ᱪᱮᱛᱟ ᱵᱮᱱ ᱛᱤᱦᱤᱧ ᱫᱚᱭᱟ? ᱪᱮᱛᱟ ᱵᱟᱠᱷᱟᱡ ᱫᱚ ᱵᱟᱯ ᱨᱮ᱾ ᱪᱮᱛᱟ? ᱛᱤᱦᱤᱧ ᱫᱚ ᱛᱚᱵᱮ ᱡᱚᱢᱮᱧ ᱜᱮᱭᱟ? ᱦᱮᱸ, ᱛᱮᱦᱮᱧ ᱫᱚ ᱵᱚᱞᱮ᱾ ᱟᱢ ᱫᱚ ᱵᱷᱟᱹᱭᱞᱟᱹ, ᱟᱢ ᱫᱚ ᱪᱟᱸᱫᱚ ᱵᱚᱨᱟᱵᱚᱨ ᱦᱚᱲ᱾ ᱦᱮᱸ᱾ ᱢᱟᱥᱮᱢ ᱞᱟᱹᱭ ᱟᱹᱫᱤᱧᱟ, ᱫᱷᱤᱱᱟᱹᱱ ᱫᱚ ᱥᱚᱱᱛᱚᱨ ᱛᱮ ᱛᱟᱦᱮᱱᱟ ᱵᱟᱹᱵᱩ᱾ ᱦᱮᱸ, ᱟᱹᱭᱩᱵ᱾ ᱪᱤᱠᱟᱹᱛᱮᱢ ᱡᱚᱢᱮᱧᱟ? ᱧᱮᱞ ᱢᱤᱭᱟᱹᱧ ᱦᱟᱸᱜ᱾ ᱮᱠᱫᱚᱢ ᱡᱚᱢᱮᱧᱟ, ᱰᱟᱴᱟ ᱜᱤᱧ ᱮᱠᱫᱚᱢ ᱯᱷᱟᱭ ᱨᱟᱹᱯᱩᱫ ᱩᱛᱟᱹᱨ ᱛᱟᱭᱟ᱾ ᱧᱩᱨ ᱩᱛᱟᱹᱨ᱾ ᱧᱩᱨ ᱩᱛᱟᱹᱨ, ᱚᱠᱟ ᱠᱷᱚᱡ ᱡᱚᱢᱮᱧᱟ? ᱡᱟᱹᱯᱤᱫ ᱜᱮ ᱵᱟᱹᱧ ᱡᱟᱹᱯᱤᱫᱟ᱾ ᱚᱱᱟ ᱡᱤᱞᱮᱢ ᱟᱹᱜᱩᱭᱮᱫᱟ, ᱦᱮᱸ? ᱛᱤᱥ ᱦᱚᱸ ᱚᱱᱟ ᱡᱤᱞ ᱵᱟᱭ ᱡᱚᱢ ᱫᱟᱲᱮᱭᱟᱜᱼᱟ᱾ ᱦᱮᱸ᱾ ᱟᱪᱪᱷᱟ, ᱫᱷᱤᱱᱟᱹᱱ ᱦᱚᱪᱚ ᱜᱮ᱾ ᱞᱟᱹᱭ ᱢᱮ᱾ ᱵᱮᱴᱟ, ᱪᱟᱸᱫᱚ ᱵᱚᱨᱟᱵᱚᱨᱤ ᱵᱮᱴᱟ, ᱟᱢ ᱢᱟᱥᱮ, ᱟᱢᱮᱢ ᱞᱟᱹᱭ ᱟᱹᱫᱤᱧᱟ, ᱦᱟᱯᱮᱧ ᱪᱚᱜ ᱟᱢ ᱞᱮᱜᱮ᱾ ᱦᱮᱸᱫᱟ ᱵᱮᱴᱟ᱾ ᱱᱚᱰᱮ ᱫᱚ ᱡᱚᱱᱮ ᱢᱮᱱᱟᱜ ᱛᱟᱢᱟ, ᱡᱚᱱᱮ ᱢᱮᱱᱟᱜ ᱛᱟᱢᱟ, ᱪᱤᱠᱟᱹᱛᱤᱧ ᱪᱚᱜ ᱟᱢᱟ? ᱱᱚᱣᱟ ᱱᱟᱠᱷᱟ ᱫᱚ᱾ ᱵᱟᱯᱨᱮ, ᱵᱟᱯᱨᱮ, ᱵᱟᱯᱨᱮ᱾ ᱟᱨᱮ ᱦᱟᱭ᱾ ᱢᱟᱥᱮ ᱡᱚᱢ ᱠᱤᱧᱟ ᱭᱟ, ᱮᱠᱫᱚᱢ ᱛᱮᱦᱮᱧ ᱵᱟᱹᱧ ᱡᱟᱹᱯᱤᱫᱟ᱾ ᱦᱮᱸ᱾ ᱟᱢ ᱵᱩᱲᱦᱤ, ᱡᱚᱢᱤᱧ ᱜᱚᱴᱟᱣ ᱠᱟᱫᱟ᱾ ᱜᱤᱫᱽᱨᱟᱹ ᱫᱚ ᱵᱟᱢ ᱜᱤᱫᱽᱨᱟᱹ ᱫᱟᱲᱮᱭᱟᱠᱚ ᱠᱟᱱᱟ, ᱟᱨᱦᱚᱸ ᱤᱧᱮᱢ ᱡᱚᱢᱤᱧᱟ᱾ ᱨᱟᱺᱰᱤᱭᱟᱢ᱾ ᱡᱚᱡᱚᱢ ᱫᱚᱢ ᱠᱷᱟᱪ ᱠᱷᱟᱪᱟᱜ ᱠᱟᱱᱟ? ᱡᱚᱡᱚᱢ ᱫᱚᱢ ᱠᱷᱟᱪ ᱠᱷᱟᱪᱟᱜ ᱠᱟᱱᱟ᱾ ᱴᱷᱤᱠ ᱜᱮᱭᱟ, ᱫᱷᱤᱱᱟᱹᱱ ᱡᱟᱹᱯᱤᱫ ᱜᱮ ᱵᱟᱹᱧ ᱡᱟᱹᱯᱤᱫᱟ᱾ ᱦᱮᱸ, ᱟᱞᱚᱢ ᱡᱟᱹᱯᱤᱫᱟ ᱛᱮᱦᱮᱧ᱾ ᱵᱟᱹᱧ ᱡᱟᱹᱯᱤᱫᱟ᱾ ᱫᱚᱠᱟᱱ ᱪᱟᱞᱟᱜ ᱢᱮ, ᱤᱧ ᱦᱚᱸᱧ ᱪᱟᱞᱟᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱟᱢ ᱧᱮᱞᱮᱫ ᱢᱮᱭᱟ ᱞᱟᱝ, ᱧᱮᱞᱮᱫ ᱢᱮᱭᱟ ᱞᱟᱝ᱾ ᱦᱟᱲᱟᱢ ᱦᱟᱹᱴᱭᱟᱹ ᱠᱷᱚᱱᱮ ᱦᱤᱡᱩᱜ ᱟᱭ, ᱟᱨ ᱵᱟᱛᱨᱟᱣ ᱮᱭᱟᱹᱧ ᱦᱟᱸᱜ ᱱᱩᱭ ᱦᱟᱲᱟᱢ᱾ ᱞᱟᱡᱟ ᱵᱟᱭ ᱵᱩᱡᱷᱟᱹᱜᱼᱟ, ᱞᱟᱡᱟ᱾ ᱚᱱᱟ ᱞᱟᱹᱜᱤᱫ ᱦᱟᱹᱴᱭᱟᱹ ᱛᱮᱭ ᱥᱮᱱ ᱟᱠᱟᱱᱟᱭ᱾ ᱦᱤᱨᱟᱹᱢᱟᱹᱧ ᱞᱟᱹᱜᱤᱫ, ᱦᱤᱨᱟᱹᱢ᱾ ᱜᱚᱲᱚᱢ ᱠᱚᱲᱟ ᱮᱱᱟᱱᱚᱜ ᱞᱟᱹᱭ ᱦᱚᱴᱚ ᱠᱟᱣᱫᱤᱧᱟ, ᱵᱚᱞᱮ ᱦᱤᱨᱟᱹᱢᱟᱢ ᱠᱟᱱᱟ᱾ ᱥᱟᱹᱨᱤ ᱥᱮ ᱱᱟᱥᱮ ᱦᱤᱨᱟᱹᱢᱟᱹᱧ ᱠᱟᱱᱟ᱾ ᱜᱤᱛᱤᱡ ᱟᱹᱞᱤᱧ ᱦᱟᱸᱜ ᱱᱤᱛᱚᱜ ᱟᱹᱭᱩᱵ, ᱟᱨ ᱞᱟᱛᱟᱨ ᱡᱟᱸᱜᱟ ᱦᱟᱸᱜ ᱡᱟᱞ ᱟᱹᱭᱠᱟᱹᱣ ᱛᱟᱭᱟ᱾ ᱡᱩᱫᱤ ᱨᱟᱦᱟᱢ ᱜᱤᱧ ᱟᱹᱭᱠᱟᱹᱣ ᱠᱷᱟᱡ, ᱡᱩᱫᱤ ᱦᱤᱨᱟᱹᱢᱟᱹᱧ ᱠᱟᱱᱟ᱾ ᱮᱠᱫᱚᱢ ᱱᱟᱦᱟᱜ ᱦᱚᱸᱜᱼᱚ ᱱᱚᱣᱟ ᱡᱚᱱᱚᱜ ᱜᱩᱴᱤ ᱛᱮ ᱵᱟᱹᱧ ᱫᱟᱞ ᱠᱟᱫᱮᱭᱟ ᱱᱟᱦᱟᱜ, ᱮᱢᱚᱱ ᱫᱚ ᱵᱟᱹᱧ ᱨᱟᱸᱜᱟᱜ ᱠᱟᱱᱟ᱾ ᱛᱷᱚᱲᱟ ᱨᱟᱸᱜᱟ ᱫᱚ ᱵᱟᱹᱧ ᱧᱮᱞᱮᱫ ᱠᱟᱱᱟ᱾ ᱱᱩᱭ ᱦᱟᱲᱟᱢ ᱫᱚ ᱯᱮ ᱠᱚᱲᱟᱜ ᱠᱟᱱᱟᱭ ᱠᱚᱲᱟ, ᱞᱟᱡᱟᱣ ᱵᱟᱭ ᱵᱩᱡᱷᱟᱹᱣ ᱫᱟ, ᱞᱟᱡᱟᱣ᱾ ᱦᱮᱡ ᱦᱚᱪᱚᱣᱟᱱ ᱜᱮ ᱥᱮ, ᱵᱟᱛᱨᱟᱣ ᱫᱮ ᱠᱟᱹᱱᱟᱹᱧ ᱱᱟᱦᱟᱜ᱾ ᱮᱠᱫᱚᱢ ᱟᱢ ᱞᱮᱠᱟᱱ ᱵᱩᱲᱦᱤ ᱠᱟᱱᱟᱢ᱾ ᱤᱧ ᱫᱚ ᱩᱱᱟᱹᱜ ᱢᱚᱡᱽ ᱢᱚᱡᱽ ᱦᱟᱹᱴᱭᱟᱹ ᱠᱷᱚᱡ ᱴᱟᱢᱟᱴᱚᱨ ᱠᱚᱧ ᱠᱤᱨᱤᱧ ᱟᱹᱜᱩᱣᱟᱢ ᱠᱟᱱᱟ, ᱡᱚᱛᱚᱣᱟᱜ, ᱯᱚᱴᱚᱢ ᱠᱚᱵᱤ, ᱵᱟᱦᱟ ᱠᱚᱵᱤ, ᱡᱚᱛᱚ ᱠᱚᱵᱤ, ᱟᱨ ᱤᱧ ᱡᱚᱢᱮᱧ ᱮᱢ ᱜᱚᱴᱟᱣ ᱠᱟᱫᱟ, ᱞᱟᱛᱟᱨ ᱡᱟᱸᱜᱟ ᱠᱷᱚᱡ ᱡᱚᱢᱮᱧ ᱮᱢ ᱜᱚᱴᱟᱣ ᱠᱟᱫᱟ᱾ ᱴᱷᱤᱠ ᱜᱮᱭᱟ, ᱛᱤᱦᱤᱧ ᱫᱚ ᱱᱚᱣᱟ ᱴᱷᱮᱸᱜᱟ ᱯᱟᱨᱠᱚᱢ ᱞᱟᱛᱟᱨ ᱨᱤᱧ ᱫᱚᱦᱚ ᱠᱟᱜᱼᱟ᱾ ᱟᱨ ᱡᱩᱫᱤ ᱟᱹᱭᱥᱟᱹᱱᱮ ᱡᱚᱢᱮᱧᱟ ᱵᱟᱝ, ᱞᱟᱛᱟᱨ ᱡᱟᱸᱜᱟ ᱠᱷᱚᱡ ᱱᱚᱝᱠᱟᱧ ᱫᱟᱞᱮᱭᱟ ᱵᱟᱝ, ᱰᱟᱴᱟ ᱦᱚᱸᱧ ᱫᱟᱞ ᱪᱷᱟᱰᱟᱣ ᱛᱟᱭᱟ᱾ ᱟᱢ ᱞᱮᱠᱟᱱ ᱵᱩᱲᱦᱤ ᱵᱩᱡᱷᱟᱹᱣ ᱛᱮᱫ ᱵᱟᱝ ᱧᱟᱢ ᱦᱚᱪᱚ ᱢᱮᱭᱟ᱾ ᱡᱩᱫᱤ ᱫᱷᱤᱱᱟᱹᱱᱮ ᱡᱚᱢᱮᱧ ᱠᱷᱟᱱ, ᱞᱟᱛᱟᱨ ᱡᱟᱸᱜᱟ ᱠᱷᱚᱡ ᱡᱚᱢᱮᱧ ᱠᱷᱟᱱ ᱱᱚᱝᱠᱟᱧ ᱫᱟᱞᱮᱭᱟ, ᱱᱚᱝᱠᱟᱧ ᱫᱟᱞᱮᱭᱟ ᱵᱟᱝ, ᱮᱠᱫᱚᱢ ᱛᱚ ᱰᱟᱴᱟ ᱠᱚᱧ ᱫᱟᱞ ᱪᱷᱟᱰᱟᱣ ᱛᱟᱭᱟ᱾ ᱟᱢ ᱞᱮᱠᱟᱱ ᱵᱩᱲᱦᱤ ᱠᱟᱱᱟᱢ᱾ ᱪᱟᱞᱟᱣ ᱞᱮᱱ ᱜᱮ, ᱱᱚᱣᱟ ᱫᱚ ᱯᱟᱨᱠᱚᱢ ᱞᱟᱛᱟᱨ ᱨᱤᱧ ᱫᱚᱦᱚ ᱠᱟᱜᱼᱟ᱾ ᱴᱷᱤᱠ ᱜᱮᱭᱟ, ᱪᱟᱞᱟᱣ ᱞᱮᱱ ᱜᱮ᱾ ᱮ ᱵᱩᱲᱦᱤ, ᱟᱴᱮᱫ ᱠᱮᱫᱟᱢ? ᱪᱮᱫ ᱮᱢ ᱦᱚᱦᱚᱭᱮᱫᱟ? ᱟᱴᱮᱫ ᱠᱮᱫᱟᱢ? ᱟᱴᱮᱫ ᱠᱤᱫᱟᱹᱧ᱾ ᱦᱮᱸ, ᱢᱟ, ᱢᱟ, ᱱᱚᱣᱟ ᱜᱤᱛᱤᱡ ᱧᱤᱫᱟᱹ ᱦᱤᱡᱩᱜ ᱠᱟᱱᱟ, ᱜᱤᱛᱤᱡ ᱢᱮ ᱱᱤᱛᱚᱜ ᱫᱚ᱾ ᱦᱮᱸ, ᱦᱮᱸ, ᱜᱤᱛᱤᱡ ᱟᱞᱟᱝ, ᱜᱤᱛᱤᱡ ᱟᱞᱟᱝ᱾ ᱴᱷᱤᱠ ᱜᱮᱭᱟ᱾ ᱢᱟ, ᱜᱤᱛᱤᱡ ᱢᱮ᱾ ᱢᱟ᱾ ᱜᱤᱛᱤᱡ ᱢᱮ ᱟᱫᱚ᱾ ᱟᱨ ᱟᱢ? ᱤᱧ ᱦᱚᱧ ᱜᱤᱛᱤᱡᱼᱟ ᱱᱟᱦᱟᱜ᱾ ᱜᱤᱛᱤᱡ ᱟᱹᱧ᱾ ᱢᱟ᱾ ᱦᱮᱸ, ᱢᱟ, ᱢᱟ, ᱢᱟ᱾ ᱢᱟ, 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 ᱜᱤᱛᱤᱡ ᱟᱞᱟᱝ, ᱢᱟ᱾ ᱵᱟᱢ ᱜᱤᱛᱤᱡ ᱠᱟᱱᱟ᱾ ᱵᱟᱹᱧ ᱜᱤᱛᱤᱡ ᱠᱟᱱᱟ, ᱟᱨ ᱟᱢ ᱫᱚ ᱵᱟᱢ ᱜᱤᱛᱤᱡ ᱠᱟᱱᱟ᱾ ᱪᱮᱫ ᱤᱭᱟᱹᱛᱮ ᱵᱟᱢ ᱜᱤᱛᱤᱡ ᱠᱟᱱᱟ? ᱵᱩᱡᱷᱟᱹᱣᱮᱫ ᱢᱮ ᱜᱤᱭᱟᱹᱧ᱾ ᱤᱧ ᱫᱚ ᱵᱟᱹᱧ ᱵᱩᱡᱷᱟᱹᱣᱮᱫ ᱢᱮᱭᱟ᱾ ᱦᱮᱸ᱾ ᱚᱱᱟ ᱡᱟᱹᱯᱤᱫ ᱠᱮᱫᱟᱭ᱾ ᱮ ᱦᱟᱲᱟᱢ, ᱦᱟᱲᱟᱢ, ᱡᱟᱹᱯᱤᱫ ᱠᱮᱫᱟᱭ᱾ ᱱᱤᱛᱚᱜ ᱫᱚ ᱜᱚᱲᱚᱢ ᱠᱚᱲᱟᱭ ᱞᱟᱹᱭ ᱠᱟᱣᱫᱤᱧ, ᱞᱟᱛᱟᱨ ᱡᱟᱸᱜᱟ ᱡᱟᱞ ᱛᱟᱭ, ᱡᱟᱞ ᱟᱹᱭᱠᱟᱹᱣ ᱛᱟᱭᱟ᱾ ᱥᱟᱞᱟ ᱵᱩᱲᱦᱤ ᱫᱚ ᱡᱚᱢᱮ ᱠᱟᱱᱟᱢ, ᱦᱮᱸ? ᱦᱮᱸ? ᱪᱤᱠᱟᱹᱜ ᱠᱟᱱᱟ ᱦᱟᱲᱟᱢ? ᱡᱚᱢᱮᱭᱟᱢ, ᱦᱮᱸ? ᱡᱚᱢᱮ ᱠᱟᱱᱟᱢ ᱟᱢ, ᱦᱮᱸ? ᱦᱮᱸ? ᱪᱮᱫ ᱮᱢ ᱵᱩᱡᱷᱟᱹᱣ ᱠᱮᱫᱟ? ᱵᱟᱯᱨᱮ! ᱟᱞᱚ! ᱟᱨᱮ, ᱟᱨᱮ, ᱜᱚᱡ ᱠᱤᱫᱤᱧᱟᱭ ᱭᱟ, ᱜᱚᱡ ᱠᱤᱫᱤᱧᱟᱭ ᱭᱟ, ᱜᱚᱡ ᱠᱤᱫᱤᱧᱟ ᱱᱩᱭ ᱵᱩᱲᱦᱤ ᱫᱚ ᱭᱟ, ᱜᱚᱡ ᱠᱤᱫᱤᱧᱟᱭ ᱭᱟ᱾ ᱟᱨᱮ ᱵᱟᱯᱨᱮ, ᱜᱚᱡ ᱠᱤᱫᱤᱧᱟᱭ ᱭᱟ᱾ ᱦᱟᱲᱟᱢ! ᱪᱮᱫ ᱮᱢ ᱵᱩᱡᱷᱟᱹᱣ ᱠᱮᱫᱟ ᱟᱢ, ᱦᱮᱸ? ᱪᱮᱫ ᱮᱢ ᱵᱩᱡᱷᱟᱹᱣ ᱠᱮᱫᱟ, ᱦᱮᱸ? ᱟᱢᱮᱢ, ᱤᱧ ᱵᱚᱞᱮ, ᱤᱧᱮᱢ ᱡᱚᱢᱮᱧ ᱠᱟᱱᱟ? ᱟᱢ ᱵᱚᱞᱮ ᱤᱧᱮᱢ ᱦᱤᱨᱟᱹᱢᱟᱹᱧ ᱠᱟᱱᱟ? ᱦᱮᱸ, ᱦᱮᱸ, ᱦᱮᱸ? ᱜᱚᱡ ᱩᱛᱟᱹᱨ ᱠᱚᱢ, ᱜᱚᱡ ᱩᱛᱟᱹᱨ ᱠᱚᱢ᱾ ᱟᱞᱚ, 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 ᱜᱚᱡ ᱠᱤᱫᱤᱧᱟᱭ ᱭᱟ, ᱜᱚᱡ ᱠᱤᱫᱤᱧ, ᱪᱷᱟᱰᱟᱣ ᱯᱮᱭᱟ, ᱜᱚᱡ ᱠᱤᱫᱤᱧᱟᱭ ᱭᱟ, ᱜᱚᱡ ᱠᱤᱫᱤᱧᱟᱭ ᱭᱟ᱾ ᱟᱞᱚ, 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 ᱦᱟᱯᱮ, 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 ᱦᱟᱯᱮ᱾ ᱟᱞᱚ, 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 ᱪᱮᱫ ᱜᱚᱲᱚᱢ ᱠᱚᱲᱟ? ᱱᱩᱭ ᱦᱟᱲᱟᱢ ᱦᱤᱨᱟᱹᱢᱟᱹᱧ ᱠᱟᱱᱟᱭ᱾ ᱡᱚᱢᱮᱧ ᱠᱟᱱ ᱛᱟᱦᱮᱱᱟ ᱭᱟ᱾ ᱡᱚᱢᱮᱧ ᱠᱟᱱ ᱛᱟᱦᱮᱱᱟ ᱭᱟ, ᱥᱟᱹᱨᱤ ᱜᱮᱢ ᱞᱟᱹᱭ ᱠᱟᱱᱟ, ᱮᱠᱫᱚᱢ ᱞᱟᱛᱟᱨ ᱡᱟᱸᱜᱟ ᱠᱷᱚᱱ ᱡᱚᱢᱮᱧ ᱠᱟᱱ ᱛᱟᱦᱮᱱᱟ᱾ ᱮᱠᱫᱚᱢ ᱭᱟ, ᱡᱚᱢᱮᱧ ᱠᱟᱱ ᱛᱟᱦᱮᱱᱟ ᱭᱟ᱾ ᱟᱞᱚ, ᱟᱞᱚ ᱵᱮᱱ ᱛᱟᱯᱟᱢᱟ᱾ ᱟᱞᱚ ᱵᱮᱱ ᱛᱟᱯᱟᱢᱟ᱾ ᱢᱤᱫᱴᱮᱡ ᱠᱟᱛᱷᱟᱧ ᱨᱚᱲ ᱞᱮᱜᱮ, ᱢᱤᱫᱴᱮᱡ ᱠᱟᱛᱷᱟᱧ ᱨᱚᱲ ᱟᱢ ᱫᱚ ᱪᱮᱫ ᱮᱢ ᱵᱩᱡᱷᱟᱹᱣ ᱠᱮᱫᱟ? ᱟᱢ ᱤᱧᱮᱢ ᱡᱚᱢᱮᱧ ᱠᱟᱱ ᱫᱚ ᱪᱮᱫ ᱮᱢ ᱵᱩᱡᱷᱟᱹᱣ ᱠᱮᱫᱟ? ᱦᱟᱯᱳᱭ᱾ ᱦᱮᱸ? ᱦᱟᱹᱴᱤᱭᱟᱹᱢ ᱪᱟᱞᱟᱜ ᱠᱟᱱᱟ, ᱦᱟᱯᱳᱭ, ᱦᱟᱯᱳᱭ, ᱟᱢ ᱮᱠᱫᱚᱢ᱾ ᱪᱮᱫᱟᱜ ᱮᱢ ᱡᱚᱢᱮᱧ ᱠᱟᱱᱟ? ᱛᱟᱞᱟᱨᱮ, ᱛᱟᱞᱟᱨᱮ ᱞᱟᱹᱭ ᱢᱮ᱾ ᱦᱮᱸ, ᱪᱮᱫ ᱵᱩᱡᱷᱟᱹᱣ ᱠᱮᱫᱟ? ᱟᱵᱮᱱ ᱫᱚ ᱵᱟᱵᱮᱱ ᱛᱟᱯᱟᱢ ᱵᱟᱲᱟᱜᱼᱟ᱾ ᱦᱮᱸ᱾ ᱦᱟᱲᱟᱢ ᱵᱩᱲᱦᱤ᱾ ᱦᱮᱸ, ᱦᱮᱸ᱾ ᱠᱚᱲᱟ ᱡᱚᱠᱷᱚᱱ ᱦᱚᱸ ᱵᱟᱵᱮᱱ ᱛᱟᱯᱟᱢ ᱞᱮᱱᱟ᱾ ᱛᱤᱦᱤᱧᱮ ᱡᱚᱢᱮᱧ ᱠᱟᱱ ᱫᱟᱲᱮ ᱨᱮᱦᱚᱸ ᱵᱟᱵᱮᱱ, ᱚᱱᱟᱫᱚᱧ ᱢᱟᱡᱟ ᱠᱮᱫ ᱵᱮᱱᱟ᱾ ᱦᱮᱸ? ᱢᱟᱡᱟ ᱠᱮᱫ ᱵᱮᱱᱟᱹᱧ᱾ ᱵᱚᱞᱮ ᱵᱟᱵᱮᱱ ᱛᱟᱯᱟᱢ ᱵᱟᱲᱟᱜᱼᱟ᱾ ᱟᱫᱚᱧ ᱢᱮᱱᱫᱟ, ᱦᱟᱯᱮ ᱵᱟᱹᱯᱩ ᱟᱨ ᱢᱟᱭᱟ ᱫᱚᱧ, ᱤᱧᱤᱧ ᱛᱟᱯᱟᱢ ᱞᱮᱜᱟ ᱦᱚᱪᱚ ᱞᱮᱠᱤᱱ ᱜᱮ᱾ ᱵᱚᱞᱮ ᱚᱠᱚᱭᱴᱟᱜ ᱠᱤᱱ ᱫᱟᱲᱮᱭᱟᱜᱼᱟ᱾ ᱟᱫᱚ ᱠᱷᱟᱹᱨ ᱟᱢ ᱢᱟ ᱵᱟᱢ ᱫᱟᱲᱮᱭᱟᱜ ᱠᱟᱱ᱾ ᱮᱠᱫᱚᱢ ᱦᱟᱲᱟᱢᱮᱱ ᱛᱮ᱾ ᱫᱟᱭᱟ ᱜᱚᱲᱚᱢ ᱠᱚᱲᱟ᱾ ᱢᱟᱥᱮ, ᱦᱮᱸ, ᱢᱟᱡᱟ ᱠᱮᱫ ᱞᱤᱧᱟᱢ᱾ ᱦᱮᱸ, ᱢᱟᱡᱟ ᱠᱮᱫ ᱵᱤᱱᱟᱹᱧ᱾ ᱮᱲᱮ ᱜᱮ ᱛᱚᱵᱮ᱾ ᱜᱚᱲᱚᱢᱮᱭᱟ ᱫᱚ ᱢᱟᱡᱟᱠ ᱜᱮᱛᱚ᱾ ᱦᱮᱸ, ᱜᱚᱲᱚᱢᱮᱭᱟ ᱢᱟ ᱢᱟᱡᱟᱠ ᱜᱮ᱾ ᱫᱟᱞ ᱦᱚᱪᱚ ᱠᱤᱫᱤᱧᱟᱭ ᱫᱚ, ᱦᱟᱨᱮ ᱦᱟᱨᱮ᱾ ᱪᱮᱫᱟᱜ ᱜᱚᱲᱚᱢ ᱠᱚᱲᱟᱢ ᱚᱨ ᱦᱚᱪᱚ ᱠᱤᱫᱤᱧᱟ ᱤᱧ ᱫᱚ ᱩᱞᱴᱟᱹ ᱛᱮ? ᱰᱟᱸᱰᱟ ᱠᱚᱭ ᱫᱟᱞ ᱦᱟᱹᱥᱩ ᱦᱚᱪᱚ ᱠᱤᱫᱤᱧᱟ᱾ ᱟᱢ ᱫᱮᱭᱟᱢ ᱯᱩᱴᱩᱨ ᱠᱟᱜ ᱛᱤᱧ ᱫᱮᱭᱟ᱾ ᱦᱮᱸ? ᱟᱪᱪᱷᱟ, ᱟᱵᱮᱱ ᱜᱮ ᱛᱚᱵᱮᱱ ᱢᱮᱱᱮᱫ ᱛᱟᱦᱮᱱᱟ, ᱟᱹᱞᱤᱧ ᱫᱚ ᱵᱟᱹᱞᱤᱧ ᱛᱟᱯᱟᱢ ᱵᱟᱲᱟᱜᱼᱟ᱾ ᱦᱮᱸ, ᱱᱚᱜᱼᱚᱭ ᱜᱚᱲᱚᱢ ᱠᱚᱲᱟ ᱫᱚ ᱤᱱᱟᱹᱜ ᱫᱚᱠᱚ ᱢᱟᱡᱟᱠ ᱜᱮᱭᱟ, ᱪᱮᱫᱟᱜ ᱟᱫᱚᱢ ᱚᱨᱮᱧ ᱠᱟᱱᱟ? ᱟᱫᱚᱭ ᱢᱮᱱᱫᱟ, ᱦᱟᱯᱮ ᱥᱮ, ᱛᱮᱦᱮᱧ ᱫᱚ ᱵᱟᱹᱯᱩ ᱛᱟᱹᱠᱤᱱ ᱫᱚᱧ ᱡᱷᱚᱜᱽᱲᱟ ᱦᱚᱪᱚ ᱞᱮᱠᱤᱱ ᱜᱮ, ᱛᱟᱯᱟᱢ ᱦᱚᱪᱚ ᱞᱮᱠᱤᱱ ᱜᱮ, ᱢᱟ ᱛᱮᱦᱮᱧ ᱢᱟ ᱧᱮᱞᱮᱫ ᱠᱟᱱᱟ, ᱥᱟᱹᱨᱤ ᱥᱟᱹᱨᱤ ᱠᱮᱫ ᱵᱮᱱ᱾ ᱵᱟᱯᱨᱮ᱾ ᱮ ᱵᱩᱲᱦᱤ᱾ ᱱᱚᱣᱟ ᱫᱚ ᱢᱚᱡᱟᱠ ᱠᱟᱱᱟ᱾ ᱤᱧ ᱫᱚᱧ ᱢᱮᱱᱫᱟ ᱥᱟᱹᱨᱤᱭᱟᱜ ᱠᱟᱱ ᱜᱮᱭᱟ᱾ ᱪᱮᱫ ᱞᱮᱠᱟ ᱟᱢ ᱫᱚᱭ ᱞᱟᱹᱭᱟᱢ ᱠᱟᱱᱟ? ᱞᱟᱹᱭᱟᱹᱧ ᱠᱟᱱᱟᱭ ᱵᱚᱞᱮ, ᱵᱟᱹᱯᱩᱭ ᱦᱤᱨᱟᱹᱢᱟᱢ ᱠᱟᱱᱟ᱾ ᱤᱧ ᱢᱟ ᱞᱟᱹᱭᱟᱹᱧ ᱠᱟᱱ, ᱰᱟᱹᱱ ᱜᱮᱭᱟᱭ ᱢᱟᱭᱩ ᱫᱚ᱾ ᱚᱠᱟᱨᱮ ᱵᱚᱞᱮ ᱪᱤᱞᱤᱧ ᱦᱤᱨᱟᱹᱢᱟᱢ ᱠᱟᱱᱟ? ᱠᱚᱴᱷᱤᱱᱮᱢ ᱯᱟᱹᱛᱭᱟᱹᱜ ᱠᱟᱱᱟ᱾ ᱚᱠᱟᱨᱮᱧ ᱫᱚ ᱰᱟᱹᱱ ᱜᱮᱭᱟ, ᱚᱠᱟᱨᱮᱧ ᱡᱚᱢ ᱠᱮᱫ ᱠᱚᱣᱟ? ᱥᱮ ᱟᱫᱚ ᱚᱠᱟᱨᱮᱧ ᱡᱚᱢ ᱠᱮᱫ ᱢᱮᱭᱟ? ᱟᱢ ᱜᱮᱪᱚ ᱞᱟᱛᱟᱨ ᱡᱟᱸᱜᱟ ᱠᱷᱚᱱ ᱮᱢ ᱡᱚᱢᱟᱹᱧ ᱠᱟᱱ᱾ ᱦᱮᱸ? ᱱᱚᱣᱟ ᱫᱚ ᱵᱟᱱᱟ ᱦᱚᱲ ᱜᱮ ᱵᱚᱞᱮ ᱞᱟᱹᱭ ᱠᱟᱛᱮ ᱵᱟᱹᱧ ᱥᱟᱢᱜᱟ ᱞᱮᱵᱮᱱ ᱠᱷᱟᱡ ᱪᱤᱠᱟ ᱠᱟᱛᱮ ᱵᱮᱱ ᱡᱷᱚᱜᱽᱲᱟᱜᱼᱟ? ᱦᱮᱸ, ᱛᱮᱦᱮᱧ ᱞᱤᱧ ᱪᱮᱫ ᱠᱮᱫᱟ᱾ ᱦᱚᱲ ᱞᱟᱹᱭ ᱪᱟᱞ ᱠᱟᱛᱷᱟ ᱛᱮ ᱟᱞᱚᱯᱮ ᱛᱟᱯᱟᱢ ᱵᱟᱲᱟᱜᱼᱟ᱾ ᱮᱠᱟᱞᱛᱮ ᱱᱩᱭ ᱵᱷᱩᱭᱞᱟᱹ, ᱱᱩᱭ ᱵᱷᱩᱭᱞᱟᱹ ᱮᱠᱫᱚᱢ ᱫᱟᱞ ᱵᱷᱩᱭᱞᱟᱹ ᱦᱚᱪᱚ ᱠᱤᱫᱤᱧᱟᱭ᱾ ᱦᱚᱲ ᱞᱟᱹᱭ ᱪᱟᱞ ᱠᱟᱛᱷᱟ ᱛᱮ ᱟᱞᱚᱯᱮ ᱛᱟᱯᱟᱢ ᱵᱟᱲᱟᱜᱼᱟ᱾ ᱢᱟᱥᱮ ᱱᱩᱭ ᱜᱚᱲᱚᱢ ᱠᱚᱲᱟ ᱪᱮᱫ ᱮᱢ ᱢᱮᱛᱟᱭᱟ? ᱩᱨᱤᱭᱟ ᱥᱮᱢ ᱠᱷᱟᱞᱮᱭᱟ ᱱᱤᱛᱚᱜ? ᱢᱟ᱾ ᱚᱱᱮ ᱚᱱᱠᱟᱭ ᱞᱟᱹᱭᱟᱫ ᱞᱤᱧᱟ ᱟᱨ ᱟᱹᱞᱤᱧᱮ ᱛᱟᱯᱟᱢ ᱦᱚᱪᱚ ᱠᱮᱫ ᱞᱤᱧᱟ᱾ ᱜᱚᱜᱚ ᱦᱚᱲ ᱞᱟᱹᱭ ᱠᱚ ᱢᱮ, ᱦᱚᱲ ᱞᱟᱹᱭ ᱪᱟᱞ ᱠᱟᱛᱷᱟ ᱛᱮ ᱡᱮᱢᱚᱱ ᱟᱞᱚ ᱠᱚ ᱛᱟᱯᱟᱢᱚᱜ᱾ ᱦᱮᱸ᱾ ᱟᱫᱚ ᱜᱚᱜᱚ ᱦᱚᱲ ᱫᱤᱥᱚᱢ ᱨᱮᱱ ᱠᱚ ᱟᱸᱡᱚᱢ ᱯᱮ, ᱦᱚᱲ ᱞᱟᱹᱭ ᱪᱟᱞ ᱠᱟᱛᱷᱟ ᱛᱮ ᱟᱞᱚᱯᱮ ᱛᱟᱯᱟᱢᱟ ᱡᱟᱹᱛ ᱨᱮᱜᱮ᱾ ᱟᱯᱮ ᱦᱚᱸ ᱵᱟᱵᱟ ᱦᱚᱲ ᱠᱚ, ᱦᱚᱲ ᱞᱟᱹᱭ ᱪᱟᱞ ᱠᱟᱛᱷᱟ ᱛᱮ ᱟᱞᱚᱯᱮ ᱛᱟᱯᱟᱢᱟ᱾ ᱦᱳᱭ᱾ ᱟᱨ ᱠᱩᱲᱤ ᱦᱚᱲ ᱠᱚᱲᱟ ᱦᱚᱲ ᱜᱚᱲᱚᱢ ᱠᱚᱲᱟᱭ ᱞᱟᱹᱭᱟᱫ ᱞᱤᱧᱟ, ᱢᱤᱛᱟᱹᱧ ᱠᱟᱱᱟᱭ, ᱦᱤᱨᱟᱹᱢᱟᱢ ᱠᱟᱱᱟᱭ᱾ ᱢᱟ ᱤᱧ ᱢᱟ ᱦᱮᱡ ᱠᱟᱛᱮ ᱢᱟᱧ ᱨᱟᱸᱜᱟᱣ ᱟᱠᱟᱱ᱾ ᱟᱫᱚ ᱤᱧ ᱦᱚᱧ ᱵᱟᱛᱟᱣ ᱠᱟᱜ ᱠᱟᱱᱟ᱾ ᱵᱩᱜᱤ ᱛᱤᱧ ᱫᱟᱞ ᱵᱟᱲᱟ ᱠᱮᱫᱮ᱾ ᱵᱟᱹᱠᱤᱱ ᱛᱟᱯᱟᱢ ᱵᱟᱲᱟ, ᱴᱷᱤᱠ ᱜᱮ᱾ ᱵᱟᱹᱠᱤᱱ ᱛᱟᱯᱟᱢ ᱵᱟᱲᱟ, ᱴᱷᱤᱠ ᱜᱮ᱾ ᱡᱩᱫᱤ ᱵᱟᱹᱧ ᱛᱟᱯᱟᱢ ᱦᱚᱪᱚ ᱞᱮᱱ ᱠᱷᱟᱱ, ᱤᱧᱟᱹᱜ ᱦᱚᱸ ᱵᱷᱩᱭᱞᱟᱹ ᱥᱚᱨᱮᱱ ᱜᱮ ᱵᱟᱝ ᱠᱟᱱᱟ᱾